ᱥᱟᱹᱜᱩᱱ ᱫᱟᱨᱟᱢ᱾ ᱛᱚᱵᱮ ᱛᱮᱦᱮᱧᱟᱜ ᱱᱚᱣᱟ ᱞᱟᱭᱤᱵᱷ ᱥᱮᱥᱚᱱ ᱵᱷᱤᱰᱤᱭᱳ ᱨᱮᱫᱚ ᱛᱷᱟᱢᱵᱱᱮᱞ ᱨᱮᱵᱚᱱ ᱧᱮᱞ ᱠᱮᱫ ᱞᱮᱠᱟ, ᱰᱟᱹᱱ ᱫᱚ ᱚᱠᱚᱭ, ᱚᱱᱟ ᱵᱟᱠᱷᱨᱟ ᱛᱮᱜᱮ ᱛᱷᱚᱲᱟ ᱵᱚᱱ ᱜᱟᱞᱢᱟᱨᱟᱜᱼᱟ᱾ ᱪᱮᱫᱟᱜ ᱥᱮ ᱱᱚᱣᱟ ᱟᱵᱚ ᱟᱹᱫᱤᱵᱟᱹᱥᱤ ᱥᱚᱢᱟᱡᱽ ᱨᱮ ᱟᱹᱰᱤ ᱟᱸᱴ ᱪᱚᱞᱚᱱᱛᱤ ᱢᱮᱱᱟᱜᱼᱟ ᱟᱨ ᱦᱟᱨ ᱟᱛᱳ ᱨᱮ ᱱᱚᱣᱟ ᱰᱟᱹᱱ ᱠᱟᱠᱷᱟᱱ ᱛᱮ ᱯᱩᱨᱟᱹ ᱞᱟᱹᱲᱦᱟᱹᱭ ᱡᱷᱟᱜᱽᱲᱟ ᱦᱩᱭᱩᱜ ᱠᱟᱱᱟ᱾ ᱟᱫᱚ ᱰᱟᱹᱱ ᱥᱟᱹᱨᱤ ᱢᱮᱱᱟᱜ ᱠᱚᱣᱟ ᱥᱮ ᱵᱟᱹᱱᱩᱜ ᱠᱚᱣᱟ, ᱟᱵᱚ ᱧᱮᱞ ᱠᱚᱣᱟ ᱵᱚᱱ ᱟᱨ ᱵᱚᱱ ᱵᱟᱰᱟᱭᱟ᱾ ᱟᱫᱚ ᱫᱮᱞᱟ ᱵᱚᱱ ᱛᱚᱵᱮ ᱵᱷᱤᱰᱤᱭᱳ ᱵᱚᱱ ᱥᱴᱟᱨᱴ ᱞᱮᱜᱮ ᱟᱨ ᱩᱥᱟᱹᱨᱟ ᱞᱟᱭᱤᱵᱷ ᱨᱮ ᱦᱤᱡᱩᱜ ᱛᱟᱵᱚᱱ ᱯᱮ, ᱛᱚᱵᱮ ᱜᱮ ᱞᱟᱦᱟ ᱥᱮᱫ ᱵᱚᱱ ᱜᱟᱞᱢᱟᱨᱟᱣ ᱫᱟᱲᱮᱭᱟᱜᱼᱟ᱾ ᱟᱫᱚ ᱛᱮᱦᱮᱧᱟᱜ ᱢᱳᱥᱚᱢ, ᱵᱷᱤᱰᱤᱭᱳ ᱩᱫᱩᱜ ᱞᱟᱦᱟᱨᱮ ᱛᱮᱦᱮᱧᱟᱜ ᱢᱳᱥᱚᱢ ᱵᱟᱠᱷᱨᱟ ᱛᱮᱵᱚᱱ ᱧᱮᱞ ᱞᱮᱜᱟ ᱛᱷᱚᱲᱟ ᱜᱟᱱ, ᱪᱮᱫ ᱞᱮᱠᱟ ᱢᱳᱥᱚᱢ ᱢᱮᱱᱟᱜᱼᱟ ᱛᱮᱦᱮᱧᱟᱜ᱾ ᱯᱷᱨᱚᱱᱴ ᱠᱮᱢᱮᱨᱟ ᱛᱮ ᱛᱚᱵᱮᱧ ᱩᱫᱩᱜ ᱟᱵᱚᱱ ᱠᱟᱱᱟ ᱵᱟᱦᱨᱮ ᱥᱮᱭᱟᱜ ᱢᱳᱥᱚᱢ᱾ ᱛᱚ ᱱᱚᱜᱼᱚᱭ ᱱᱚᱛᱮ ᱵᱚᱱ ᱧᱮᱞ ᱫᱟᱲᱮᱭᱟᱜ ᱠᱟᱱᱟ, ᱥᱮᱨᱢᱟ ᱠᱚ ᱨᱤᱢᱤᱞ ᱢᱮᱱᱟᱜ ᱜᱮᱭᱟ, ᱥᱤᱛᱩᱝ ᱟᱠᱟᱫᱟᱭ, ᱜᱷᱟᱥ ᱛᱮ ᱯᱮᱨᱮᱡ ᱠᱟᱱᱟ ᱚᱲᱟᱜ ᱥᱟᱢᱱᱮ ᱠᱚᱨᱮ, ᱴᱷᱤᱠ ᱜᱮᱭᱟ᱾ ᱟᱨ ᱱᱚᱜᱼᱚᱭ ᱱᱚᱛᱮ ᱨᱤᱢᱤᱞ ᱠᱟᱫᱟᱭ, ᱨᱤᱢᱤᱞ ᱥᱤᱛᱩᱝ ᱠᱟᱱᱟ ᱟᱹᱰᱤ ᱡᱳᱨ, ᱴᱷᱤᱠ ᱜᱮᱭᱟ, ᱧᱮᱞ ᱠᱮᱫᱟ ᱵᱚᱱ᱾ ᱟᱫᱚ ᱢᱤᱫ ᱦᱚᱲᱮᱢ ᱦᱮᱡ ᱞᱮᱱᱟ, ᱚᱠᱟ ᱥᱮᱫ ᱪᱚ ᱟᱨᱦᱚᱸᱭ ᱫᱟᱹᱲ ᱠᱮᱫᱟ᱾ ᱴᱷᱤᱠ ᱜᱮᱭᱟ, ᱫᱮᱞᱟ ᱵᱚᱱ ᱫᱩᱲᱩᱵ ᱴᱷᱤᱠ ᱠᱟᱛᱮ ᱱᱤᱛ ᱫᱚᱵᱚᱱ ᱜᱟᱞᱢᱟᱨᱟᱣ ᱞᱮᱜᱮ᱾ ᱛᱚᱵᱮ ᱜᱟᱛᱮ ᱠᱚ, ᱥᱟᱹᱨᱤᱜᱮ ᱰᱟᱹᱱ ᱫᱚᱠᱚ ᱪᱤᱞᱤ ᱠᱟᱱᱟ? ᱰᱟᱹᱱ ᱠᱟᱛᱷᱟ ᱫᱚ ᱟᱹᱣᱲᱤᱭᱟᱜ ᱠᱟᱱᱟ ᱥᱮ ᱥᱟᱹᱨᱤᱭᱟᱜ ᱠᱟᱱᱟ, ᱱᱚᱣᱟ ᱜᱮ ᱫᱮᱱ ᱵᱚᱱ ᱛᱷᱚᱲᱟ ᱜᱟᱱ ᱵᱚᱱ ᱥᱟᱞᱟ ᱜᱚᱴᱟᱭᱟ᱾ ᱟᱨ ᱥᱟᱞᱟ ᱜᱚᱴᱟ ᱠᱟᱛᱮ ᱜᱮ ᱵᱩᱡᱽ ᱫᱟᱲᱮᱭᱟᱜᱼᱟ ᱵᱚᱱ ᱡᱮ ᱰᱟᱹᱱ ᱫᱚᱠᱚ ᱪᱤᱞᱤ ᱠᱟᱱᱟ ᱟᱨ ᱚᱠᱟ ᱨᱮᱠᱚ ᱛᱟᱦᱮᱱᱟ, ᱚᱠᱟ ᱞᱮᱠᱟ ᱢᱮᱱᱟᱜ ᱠᱚᱣᱟ, ᱪᱮᱫ ᱠᱚ ᱪᱤᱠᱟᱹᱭᱟ, ᱱᱚᱣᱟ ᱠᱚᱜᱮ ᱵᱚᱱ ᱜᱟᱞᱢᱟᱨᱟᱣ ᱞᱮᱱ ᱜᱮ᱾ ᱛᱚᱵᱮ ᱜᱟᱛᱮ ᱠᱚ, ᱱᱚᱣᱟ ᱰᱟᱹᱱ ᱠᱟᱛᱷᱟ ᱫᱚ ᱵᱮᱥᱟᱜ ᱫᱚ ᱵᱟᱝ ᱠᱟᱱᱟ, ᱵᱟᱹᱲᱤᱡᱟᱜ ᱠᱟᱱᱟ᱾ ᱟᱵᱚᱣᱟᱜ ᱜᱷᱟᱨᱚᱸᱡᱽ, ᱯᱚᱨᱤᱵᱟᱨ ᱥᱮ ᱥᱚᱢᱟᱡᱽ ᱨᱮ ᱟᱹᱰᱤ ᱵᱟᱹᱲᱤᱡ ᱦᱩᱭ ᱫᱟᱲᱮᱭᱟᱜᱼᱟ ᱱᱚᱣᱟ ᱰᱟᱹᱱ ᱠᱟᱛᱷᱟ ᱛᱮ᱾ ᱟᱨ ᱦᱩᱭᱩᱜ ᱠᱟᱱᱟ᱾ ᱱᱤᱛᱚᱜ ᱦᱟᱨ ᱟᱛᱳ ᱨᱮ ᱟᱵᱚ ᱟᱹᱫᱤᱵᱟᱹᱥᱤ ᱥᱮ ᱛᱤᱱᱟᱹᱜ ᱟᱵᱚ ᱠᱟᱹᱴᱤᱡ ᱡᱟᱹᱛ ᱢᱮᱱᱟᱜ ᱵᱚᱱᱟ, ᱱᱩᱠᱩᱣᱟᱜ ᱟᱛᱳ ᱨᱮ, ᱱᱩᱠᱩᱣᱟᱜ ᱜᱷᱟᱨᱚᱸᱡᱽ ᱨᱮ, ᱱᱩᱠᱩᱣᱟᱜ ᱥᱚᱢᱟᱡᱽ ᱨᱮᱜᱮ ᱱᱩᱠᱩ ᱰᱟᱹᱱ ᱫᱚ ᱰᱷᱮᱨ ᱡᱟᱹᱥᱛᱤ ᱵᱚᱱ ᱧᱟᱢ ᱠᱚᱣᱟ᱾ ᱞᱟᱹᱴᱩ ᱞᱟᱹᱴᱩ ᱡᱟᱹᱛ ᱢᱮᱱᱟᱜ ᱠᱚᱣᱟ, ᱢᱟᱲᱣᱟᱨᱤ ᱢᱮᱱᱟᱜ ᱠᱚᱣᱟ ᱥᱮ ᱵᱨᱟᱦᱢᱚᱱ ᱢᱮᱱᱟᱜ ᱠᱚᱣᱟ, ᱱᱩᱠᱩ ᱠᱚ ᱴᱷᱮᱡ ᱫᱚ ᱟᱨᱦᱚᱸ ᱰᱟᱹᱱ ᱵᱚᱸᱜᱟ ᱵᱷᱩᱛ ᱪᱤᱞᱤ ᱦᱚᱸ ᱵᱟᱵᱚᱱ ᱧᱮᱞ ᱧᱟᱢ ᱠᱚᱣᱟ᱾ ᱟᱫᱚ ᱪᱮᱫᱟᱜ ᱟᱵᱚ ᱟᱹᱫᱤᱵᱟᱹᱥᱤ, ᱥᱟᱱᱛᱟᱞ ᱥᱮ ᱠᱟᱹᱴᱤᱡ ᱡᱟᱹᱛ ᱠᱚᱴᱷᱮᱱ ᱜᱮ ᱰᱟᱹᱱ ᱵᱚᱸᱜᱟ ᱫᱚᱠᱚ ᱛᱟᱦᱮᱱᱟ? ᱟᱵᱚ ᱵᱚᱱ ᱵᱟᱲᱟᱭ ᱫᱟᱲᱮᱭᱟᱜ ᱠᱟᱱᱟ, ᱟᱵᱚᱣᱟᱜ ᱢᱤᱫᱴᱮᱱ ᱦᱩᱫᱤᱥ, ᱟᱵᱚᱣᱟᱜ ᱢᱤᱫᱴᱮᱱ ᱪᱤᱱᱛᱟᱹ ᱵᱷᱟᱵᱽᱱᱟ, ᱱᱚᱣᱟ ᱜᱮ ᱟᱹᱰᱤ ᱡᱩᱫᱟᱹ ᱜᱮ ᱛᱟᱵᱚᱱᱟ᱾ ᱡᱩᱫᱤ ᱰᱟᱹᱱ ᱵᱚᱸᱜᱟ ᱮᱢᱟᱱ ᱛᱮᱱ ᱠᱚ ᱢᱮᱱᱟᱜ ᱠᱚᱣᱟ, ᱡᱩᱫᱤ ᱢᱟᱱᱣᱟ ᱠᱚ ᱰᱟᱹᱱ ᱠᱟᱱᱟ, ᱛᱚᱵᱮ ᱞᱟᱹᱴᱩ ᱞᱟᱹᱴᱩ ᱡᱟᱹᱛ ᱠᱚᱴᱷᱮᱱ ᱦᱚᱸ ᱩᱱᱠᱩ ᱠᱚ ᱛᱟᱦᱮᱸ ᱠᱚᱜᱼᱟ᱾ ᱚᱱᱟᱛᱮ ᱱᱚᱣᱟ ᱫᱚ ᱢᱤᱫ ᱦᱤᱥᱟᱹᱵ ᱛᱮᱵᱚᱱ ᱦᱩᱫᱤᱥ ᱠᱷᱟᱱ ᱱᱚᱣᱟ ᱫᱚ ᱟᱱᱫᱷ ᱵᱤᱥᱣᱟᱥ ᱠᱟᱱᱟ ᱥᱮ ᱟᱸᱫᱷᱟ ᱯᱟᱹᱛᱭᱟᱹᱣ ᱠᱟᱱᱟ᱾ ᱦᱚᱲ ᱥᱮ ᱢᱟᱱᱣᱟ ᱡᱟᱹᱛ ᱫᱚ ᱵᱟᱠᱚ ᱰᱟᱹᱱᱟ᱾ ᱱᱚᱣᱟ ᱫᱷᱟᱹᱨᱛᱤ ᱯᱩᱨᱤ ᱨᱮ ᱟᱵᱚ ᱵᱚᱱ ᱵᱟᱲᱟᱭ ᱫᱟᱲᱮᱭᱟᱜᱼᱟ, ᱡᱮᱞᱮᱠᱟ ᱟᱵᱚᱣᱟᱜ ᱦᱚᱲᱢᱚ ᱨᱮ ᱵᱟᱨᱭᱟ ᱛᱤ, ᱵᱟᱨᱭᱟ ᱡᱟᱸᱜᱟ, ᱵᱟᱨᱭᱟ ᱢᱮᱫ, ᱵᱟᱨᱭᱟ ᱞᱩᱛᱩᱨ, ᱵᱟᱨᱭᱟ ᱢᱩ ᱡᱚᱲᱟ ᱡᱚᱲᱟ ᱦᱮᱱᱟᱜ ᱛᱟᱵᱚᱱᱟ, ᱚᱱᱠᱟᱜᱮ ᱱᱚᱣᱟ ᱫᱷᱟᱹᱨᱛᱤ ᱨᱮᱦᱚᱸ ᱢᱤᱫᱴᱮᱱ ᱫᱮᱣᱛᱟ, ᱢᱤᱫᱴᱮᱱ ᱥᱟᱭᱛᱟᱱ, ᱱᱩᱠᱤᱱ ᱫᱚ ᱵᱟᱱᱟᱨ ᱦᱮᱱᱟᱜ ᱠᱤᱱ ᱜᱮᱭᱟ᱾ ᱟᱨ ᱫᱮᱣᱛᱟ ᱥᱮ ᱵᱷᱟᱜᱽᱣᱟᱱ ᱥᱮ ᱟᱵᱚᱨᱮᱱ ᱵᱚᱸᱜᱟ ᱵᱩᱨᱩ, ᱥᱤᱝ ᱵᱩᱨᱩ, ᱴᱷᱟᱹᱠᱩᱨ ᱡᱤ, ᱢᱟᱨᱟᱝ ᱵᱩᱨᱩ, ᱱᱩᱠᱩ ᱠᱚᱫᱚ ᱵᱷᱟᱜᱮᱭᱟᱜ ᱠᱚ ᱠᱟᱹᱢᱤᱭᱮᱫᱟ᱾ ᱟᱨ ᱥᱟᱭᱛᱟᱱ ᱡᱟᱦᱟᱸᱭ ᱵᱚᱱ ᱢᱮᱛᱟᱭ ᱠᱟᱱ, ᱩᱱᱠᱩ ᱫᱚ ᱫᱩᱥᱴ ᱟᱛᱢᱟ, ᱵᱟᱹᱲᱤᱡ ᱟᱛᱢᱟ, ᱵᱟᱹᱲᱤᱡ ᱡᱤᱣ ᱠᱟᱱᱟ ᱠᱚ, ᱡᱟᱦᱟᱸᱭ ᱫᱚ ᱢᱟᱱᱣᱟ ᱨᱮ ᱥᱮᱱ ᱠᱟᱛᱮ ᱥᱮ ᱢᱟᱱᱣᱟᱣᱟᱜ ᱨᱩᱯ ᱫᱷᱟᱨᱚᱱ ᱠᱟᱛᱮ ᱩᱱᱠᱩ ᱠᱚ ᱵᱟᱹᱲᱤᱡ ᱠᱚ ᱠᱟᱹᱢᱤᱭᱮᱫᱟ᱾ ᱱᱚᱣᱟ ᱫᱚ ᱦᱩᱭ ᱫᱟᱲᱮᱭᱟᱜᱼᱟ, ᱢᱮᱱᱠᱷᱟᱱ ᱮᱠᱪᱩᱭᱮᱞᱤ ᱦᱚᱲ ᱫᱚ ᱰᱟᱹᱱ ᱫᱚ ᱵᱟᱠᱚ ᱰᱟᱹᱱᱟ᱾ ᱟᱨ ᱰᱟᱹᱱ ᱵᱚᱱ ᱧᱮᱞ ᱠᱚᱣᱟ ᱰᱷᱮᱨ ᱠᱟᱭᱛᱮ ᱩᱱᱠᱩ ᱜᱚᱜᱚ ᱦᱚᱲ ᱜᱮ ᱠᱚ ᱢᱮᱛᱟᱣ ᱠᱚ ᱠᱟᱱᱟ, ᱡᱟᱦᱟᱸᱭᱴᱟᱜ ᱨᱮᱱ ᱵᱟᱵᱟ ᱦᱚᱲ ᱵᱟᱹᱱᱩᱭ, ᱡᱟᱦᱟᱸᱭᱴᱟᱜ ᱫᱚ ᱵᱩᱰᱷᱤ ᱠᱟᱱᱮ, ᱡᱟᱦᱟᱸᱭᱴᱟᱜ ᱫᱚ ᱨᱟᱺᱰᱤ ᱠᱟᱱ, ᱪᱷᱟᱹᱰᱣᱤ ᱠᱟᱱ, ᱚᱱᱠᱟᱱ ᱠᱚᱜᱮ ᱵᱤᱥᱮᱥ ᱠᱟᱛᱮ ᱰᱟᱹᱱ ᱫᱚᱵᱚᱱ ᱢᱮᱛᱟᱣ ᱠᱚ ᱠᱟᱱᱟ᱾ ᱪᱮᱫᱟᱜ ᱩᱱᱠᱩ ᱜᱮᱠᱚ ᱰᱟᱹᱱ ᱫᱟᱲᱮᱭᱟᱜᱼᱟ? ᱯᱩᱨᱟᱹ ᱜᱷᱟᱨᱚᱸᱡᱽ ᱯᱚᱨᱤᱵᱟᱨ ᱨᱮᱱ ᱫᱚ ᱵᱟᱠᱚ ᱰᱟᱹᱱ ᱫᱟᱲᱮᱭᱟᱜᱼᱟ᱾ ᱟᱨ ᱡᱩᱫᱤ ᱢᱟᱱᱣᱟᱭ ᱰᱟᱹᱱ ᱜᱮ ᱠᱷᱟᱱ, ᱛᱚ ᱟᱡᱨᱮᱱ ᱚᱲᱟᱜ ᱨᱮᱱ ᱦᱚᱸᱛᱚᱭ ᱡᱚᱢ ᱠᱮᱠᱚᱣᱟ᱾ ᱪᱮᱫᱟᱜ ᱮ ᱥᱟᱨᱮᱡ ᱠᱮᱠᱚᱣᱟ? ᱩᱱᱤᱭᱟᱜ ᱚᱱᱟ ᱦᱚᱲ ᱡᱚᱢ ᱜᱮ ᱡᱩᱫᱤ, ᱪᱮᱫ ᱠᱚ ᱢᱮᱱᱟ, ᱵᱟᱥᱠᱮᱭᱟᱜ ᱢᱟᱸᱡᱟᱱ ᱮᱢᱟᱱ ᱛᱮᱭᱟᱜ ᱠᱟᱱ ᱛᱟᱭ ᱠᱷᱟᱡ ᱫᱚ ᱵᱟᱭ ᱡᱚᱢ ᱠᱮᱠᱚᱣᱟ᱾ ᱟᱫᱚ ᱱᱚᱣᱟ ᱫᱚ ᱢᱤᱫᱴᱮᱱ ᱟᱸᱫᱷᱟ ᱯᱟᱹᱛᱭᱟᱹᱣ ᱠᱟᱱᱟ᱾ ᱟᱨ ᱱᱚᱣᱟ ᱠᱟᱨᱚᱱ ᱛᱮ ᱟᱵᱚᱣᱟᱜ ᱜᱷᱟᱨᱚᱸᱡᱽ ᱨᱮ, ᱟᱵᱚᱣᱟᱜ ᱥᱚᱢᱟᱡᱽ ᱨᱮ, ᱟᱛᱳ ᱴᱚᱞᱟ ᱨᱮ ᱞᱟᱹᱲᱦᱟᱹᱭ ᱡᱷᱟᱜᱽᱲᱟ ᱦᱩᱭᱩᱜ ᱠᱟᱱᱟ, ᱵᱚᱭᱦᱟ ᱵᱚᱭᱦᱟ ᱠᱚ ᱢᱟᱜ ᱜᱚᱡᱚᱜ ᱠᱟᱱᱟ᱾ ᱟᱨ ᱟᱹᱰᱤᱜᱟᱱ ᱡᱟᱭᱜᱟ ᱨᱮ ᱱᱤᱛᱚᱜ ᱥᱳᱥᱟᱞ ᱢᱤᱰᱤᱭᱟ ᱨᱮᱢᱟ ᱯᱩᱨᱟᱹ ᱵᱚᱱ ᱧᱮᱞᱮᱫ ᱠᱟᱱ ᱜᱮ, ᱵᱷᱤᱰᱤᱭᱳ ᱠᱚᱨᱮ ᱵᱚᱱ ᱧᱮᱞᱮᱫ ᱠᱟᱱᱟ, ᱯᱩᱨᱟᱹ ᱰᱟᱹᱱ ᱠᱚ ᱥᱟᱵ ᱮᱫ ᱠᱚᱣᱟ, ᱟᱨ ᱥᱟᱵ ᱠᱟᱛᱮ ᱠᱚ ᱢᱟᱹᱭᱞᱟᱹ ᱠᱚ ᱧᱩ ᱦᱚᱪᱚᱭᱮᱫ ᱠᱚᱣᱟ, ᱡᱮᱢᱚᱱ ᱛᱮ ᱩᱱᱤᱭᱟᱜ ᱦᱚᱲᱢᱚ ᱠᱷᱚᱱ ᱩᱱᱤ ᱰᱟᱹᱱᱮ ᱩᱰᱩᱠᱚᱜ᱾ ᱢᱮᱱᱠᱷᱟᱱ ᱱᱚᱣᱟ ᱫᱚ ᱮᱠᱮᱱ ᱟᱹᱣᱲᱤᱭᱟᱜ ᱠᱟᱱᱟ᱾ ᱛᱤᱥ ᱦᱚᱸ ᱩᱱᱤ ᱰᱟᱹᱱ ᱜᱮ ᱵᱟᱝ ᱠᱟᱱ ᱠᱷᱟᱱ ᱫᱚ ᱪᱮᱠᱟ ᱠᱟᱛᱮ ᱩᱱᱤᱭᱟᱜ ᱦᱚᱲᱢᱚ ᱠᱷᱚᱱ ᱫᱚᱭ ᱩᱰᱩᱠᱚᱜᱼᱟ ᱵᱟᱹᱲᱤᱡ ᱟᱛᱢᱟ ᱫᱚ? ᱩᱱᱤ ᱵᱮᱥ ᱟᱛᱢᱟ ᱜᱮ ᱩᱰᱩᱠ ᱩᱛᱟᱹᱨᱚᱜ ᱛᱟᱭᱟ ᱩᱱᱟᱹᱜ ᱵᱮᱼᱤᱡᱽᱡᱚᱛ ᱠᱷᱟᱡ ᱫᱚ᱾ ᱟᱫᱚ ᱱᱚᱣᱟ ᱤᱭᱟᱹᱛᱮ ᱟᱵᱚ ᱛᱷᱚᱲᱟ ᱵᱚᱱ ᱦᱩᱫᱤᱥ ᱢᱟ, ᱟᱵᱚ ᱟᱹᱫᱤᱵᱟᱹᱥᱤ ᱠᱚ ᱛᱟᱞᱟ ᱨᱮᱜᱮ ᱰᱟᱹᱱ ᱠᱚᱫᱚ ᱪᱮᱫᱟᱜ ᱢᱮᱱᱟᱜ ᱠᱚᱣᱟ? ᱮᱴᱟᱜ ᱡᱟᱹᱛ ᱠᱚᱨᱮ ᱦᱚᱸ, ᱞᱟᱹᱴᱩ ᱡᱟᱹᱛ ᱠᱚᱨᱮ ᱦᱚᱸᱠᱚ ᱛᱟᱦᱮᱸ ᱠᱚᱜᱼᱟ ᱛᱚ᱾ ᱡᱟᱵ ᱫᱷᱟᱹᱨᱛᱤ ᱨᱮᱱ ᱢᱟᱱᱣᱟ ᱠᱚ ᱰᱟᱹᱱ ᱜᱮᱭᱟ, ᱛᱚ ᱮᱴᱟᱜ ᱡᱟᱹᱛ ᱨᱮᱱ ᱦᱚᱸᱠᱚ ᱛᱟᱦᱮᱸ ᱠᱚᱜᱼᱟ ᱰᱟᱹᱱ᱾ ᱢᱮᱱᱠᱷᱟᱱ ᱵᱟᱝ, ᱮᱴᱟᱜ ᱠᱚᱨᱮᱱ ᱫᱚ ᱵᱟᱹᱱᱩᱜ ᱠᱚᱣᱟ, ᱟᱨ ᱵᱟᱵᱚᱱ ᱟᱸᱡᱚᱢ ᱠᱟᱜ ᱠᱚᱣᱟ ᱥᱮ ᱵᱟᱵᱚᱱ ᱧᱮᱞ ᱠᱟᱜ ᱠᱚᱣᱟ᱾ ᱟᱵᱚ ᱟᱹᱫᱤᱵᱟᱹᱥᱤ, ᱦᱟᱨᱤᱡᱟᱱ, ᱪᱷᱳᱴᱟ ᱪᱷᱳᱴᱟ ᱡᱟᱹᱛ ᱢᱮᱱᱟᱜ ᱠᱚᱣᱟ, ᱩᱱᱠᱩ ᱠᱚᱨᱮ ᱜᱮ ᱰᱟᱹᱱ ᱵᱚᱸᱜᱟ ᱫᱚᱠᱚ ᱛᱟᱦᱮᱱᱟ, ᱩᱱᱠᱩ ᱴᱷᱮᱡ ᱜᱮ ᱜᱩᱨᱩ ᱠᱟᱹᱢᱨᱩ ᱦᱚᱸᱠᱚ ᱛᱟᱦᱮᱱᱟ᱾ ᱟᱵᱚ ᱵᱚᱱ ᱧᱮᱞ ᱠᱚᱣᱟ ᱞᱟᱹᱴᱩ ᱞᱟᱹᱴᱩ ᱡᱟᱱ ᱜᱩᱨᱩ ᱚᱡᱷᱟ, ᱱᱩᱠᱩ ᱴᱷᱮᱡ ᱪᱟᱞᱟᱣ ᱠᱟᱛᱮ ᱢᱤᱫᱴᱮᱱ ᱥᱟᱠ ᱟᱫᱷᱟᱨ ᱛᱮ, ᱢᱤᱫᱴᱮᱱ ᱥᱟᱠ ᱟᱫᱷᱟᱨ ᱛᱮᱜᱮ ᱰᱟᱹᱱ ᱵᱚᱸᱜᱟ ᱠᱚᱫᱚ ᱠᱚ ᱧᱟᱢᱮᱫ ᱠᱚᱣᱟ᱾ ᱵᱟᱠᱷᱟᱡ ᱩᱱᱤ ᱰᱟᱭᱨᱮᱠᱴ ᱫᱚ ᱵᱟᱝ, ᱚᱸᱰᱮ ᱫᱚ ᱩᱱᱤᱭᱟᱜ ᱥᱟᱠᱟᱢ ᱨᱮ ᱥᱮ ᱪᱮᱫ ᱨᱮ ᱧᱮᱞ ᱫᱟ, ᱚᱱᱟ ᱨᱮᱫᱚ ᱵᱟᱝ ᱚᱞᱚᱜ ᱠᱟᱱᱟ ᱯᱷᱟᱞᱱᱟ ᱦᱚᱲᱮ ᱰᱟᱹᱱ ᱜᱮᱭᱟ᱾ ᱱᱚᱣᱟ ᱫᱚ ᱩᱱᱠᱩ ᱟᱠᱚᱣᱟᱜ ᱨᱳᱡᱤ ᱨᱩᱴᱤ ᱪᱮᱫ ᱞᱮᱠᱟᱛᱮ ᱪᱟᱞᱟᱜᱼᱟ, ᱚᱱᱟᱛᱮ ᱦᱚᱲ ᱠᱚ ᱵᱟᱦᱠᱟᱣ ᱠᱟᱛᱮ ᱠᱚ ᱞᱟᱹᱲᱦᱟᱹᱭ ᱡᱷᱟᱜᱽᱲᱟ ᱦᱚᱪᱚᱭᱮᱫ ᱠᱚᱣᱟ᱾ ᱢᱮᱱᱠᱷᱟᱱ ᱱᱚᱣᱟ ᱟᱵᱚ ᱚᱞ ᱯᱟᱲᱦᱟᱣ ᱦᱚᱲ ᱠᱟᱱᱟ ᱵᱚᱱ, ᱱᱤᱛᱚᱜ ᱫᱚ ᱟᱱᱯᱟᱲ ᱜᱟᱶᱟᱨ ᱟᱝᱜᱩᱴᱷᱟ ᱪᱷᱟᱯ ᱫᱚ ᱡᱟᱹᱥᱛᱤ ᱟᱵᱚ ᱟᱹᱛᱩ ᱫᱮᱦᱟᱛ ᱥᱮ ᱡᱟᱦᱟᱸ ᱨᱮᱜᱮ ᱵᱟᱹᱱᱩᱜ ᱵᱚᱱᱟ᱾ ᱥᱟᱱᱟᱢ ᱡᱟᱭᱜᱟ ᱨᱮ ᱚᱞ ᱯᱟᱲᱦᱟᱣ ᱟᱠᱟᱱᱟ ᱵᱚᱱ, ᱵᱩᱫᱽᱫᱷᱤ ᱜᱮᱭᱟᱱ ᱢᱮᱱᱟᱜ ᱛᱟᱵᱚᱱᱟ, ᱢᱮᱱᱠᱷᱟᱱ ᱮᱱᱛᱮᱦᱚᱸ ᱚᱱᱟ ᱰᱟᱹᱱ ᱯᱨᱚᱛᱷᱟ ᱨᱮᱵᱚᱱ ᱪᱟᱞᱟᱜ ᱠᱟᱱ ᱜᱮᱭᱟ᱾ ᱪᱮᱫᱟᱜ? ᱟᱵᱚᱣᱟᱜ ᱱᱚᱣᱟ ᱚᱞ ᱯᱟᱲᱦᱟᱣ ᱵᱩᱫᱽᱫᱷᱤ ᱜᱮᱭᱟᱱ ᱫᱚ ᱥᱟᱱᱟᱢ ᱵᱷᱨᱟᱥᱴ ᱩᱛᱟᱹᱨᱚᱜ ᱠᱟᱱᱟ᱾ ᱟᱵᱚᱣᱟᱜ ᱜᱷᱟᱨᱚᱸᱡᱽ ᱨᱮ ᱥᱮ ᱟᱵᱚᱣᱟᱜ ᱚᱲᱟᱜ ᱨᱮ ᱡᱟᱦᱟᱸᱭ ᱠᱚ ᱨᱩᱣᱟᱹ ᱦᱟᱹᱥᱩᱜ ᱠᱟᱱᱟ, ᱟᱵᱚ ᱫᱚ ᱩᱱᱠᱩ ᱢᱚᱡᱽ ᱛᱮ ᱵᱟᱵᱚᱱ ᱤᱞᱟᱡᱽ ᱦᱚᱪᱚᱭᱮᱫ ᱠᱚᱣᱟ, ᱰᱚᱠᱴᱚᱨ ᱴᱷᱮᱡ ᱫᱚ ᱵᱟᱵᱚᱱ ᱤᱫᱤᱭᱮᱫ ᱠᱚᱣᱟ, ᱢᱮᱱᱠᱷᱟᱱ ᱟᱵᱚ ᱜᱩᱨᱩ ᱠᱟᱹᱢᱨᱩ ᱴᱷᱮᱡ ᱵᱚᱱ ᱪᱟᱞᱟᱜ ᱠᱟᱱᱟ᱾ ᱟᱨ ᱜᱩᱨᱩ ᱠᱟᱹᱢᱨᱩ ᱴᱷᱮᱡ ᱮᱢ ᱪᱟᱞᱟᱜᱼᱟ, ᱛᱚ ᱩᱱᱤ ᱫᱚᱭ ᱞᱟᱹᱭᱟᱢ ᱜᱮᱭᱟ, ᱯᱟᱹᱦᱤᱞ ᱟᱢ ᱢᱚᱡᱽ ᱛᱮ ᱤᱞᱟᱡᱮᱢ, ᱧᱮᱞ ᱢᱮ ᱩᱱᱤ ᱦᱚᱲ ᱵᱮᱥᱚᱜᱼᱟᱭ ᱥᱮ ᱵᱟᱭ ᱵᱮᱥᱚᱜᱼᱟ᱾ ᱯᱷᱤᱨ ᱟᱢᱨᱮᱱ ᱫᱮᱵᱤ ᱫᱮᱣᱛᱟ ᱢᱮᱱᱟᱜ ᱠᱚᱣᱟ, ᱩᱱᱠᱩ ᱴᱷᱮᱱ ᱱᱮᱦᱚᱨ ᱵᱤᱱᱛᱤ ᱢᱮ, ᱩᱱᱠᱩ ᱴᱷᱮᱱ ᱠᱚᱭ ᱢᱮ, ᱩᱱᱠᱩ ᱴᱷᱮᱱ ᱡᱤᱢᱟᱹᱭᱮᱢ, ᱩᱱᱤ ᱦᱚᱲᱮ ᱵᱮᱥᱚᱜ ᱜᱮᱭᱟ᱾ ᱟᱫᱚ ᱜᱩᱨᱩ ᱴᱷᱮᱱ ᱪᱟᱞᱟᱜ ᱠᱷᱟᱱ ᱩᱱᱤᱭᱟᱜ ᱢᱟ ᱠᱟᱹᱢᱤ ᱠᱟᱱ ᱛᱟᱭ, ᱩᱱᱤ ᱡᱩᱫᱤ ᱟᱢ ᱵᱚᱭᱦᱟ ᱨᱮ ᱥᱮ ᱵᱷᱟᱹᱭᱟᱹᱫᱤ ᱨᱮ ᱵᱟᱭ ᱡᱷᱚᱜᱽᱲᱟ ᱦᱚᱪᱚ ᱢᱮᱠᱷᱟᱱ, ᱩᱱᱤ ᱫᱚ ᱯᱟᱭᱥᱟ ᱫᱚ ᱚᱠᱟ ᱠᱷᱚᱱ ᱦᱤᱡᱩᱜ ᱛᱟᱭᱟ? ᱤᱱᱠᱟᱢ ᱵᱟᱹᱱᱩᱜ ᱛᱟᱭᱟ᱾ ᱟᱨ ᱩᱱᱟᱹᱜ ᱜᱮ ᱡᱩᱫᱤ ᱩᱱᱤᱭᱟᱜ ᱰᱟᱹᱱᱮ ᱥᱟᱵ ᱫᱟᱲᱮᱭᱟᱠᱚᱣᱟ ᱥᱮ ᱧᱮᱞ ᱧᱟᱢ ᱫᱟᱲᱮᱭᱟᱠᱚ ᱠᱟᱱ ᱠᱷᱟᱡ, ᱛᱚᱵᱮ ᱟᱡ ᱚᱱᱠᱟᱭ ᱠᱟᱹᱢᱤ ᱫᱟᱲᱮᱭᱟᱜᱼᱟ ᱵᱟᱝ ᱡᱮ ᱩᱱᱤ ᱰᱟᱹᱱ ᱚᱸᱰᱮ ᱠᱷᱚᱡ ᱜᱮ ᱛᱩᱨᱟᱹᱛᱮ ᱵᱷᱟᱥᱟᱢ ᱜᱚᱜ ᱠᱟᱭ, ᱜᱚᱡ ᱜᱚᱜ ᱠᱟᱭ᱾ ᱢᱮᱱᱠᱷᱟᱱ ᱚᱱᱠᱟ ᱩᱱᱤ ᱵᱟᱭ ᱠᱟᱹᱢᱤᱭᱟ᱾ ᱠᱷᱟᱹᱞᱤ ᱢᱮᱛᱟᱢᱟ, ᱠᱷᱟᱹᱞᱤ ᱢᱮᱛᱟᱢᱟ ᱡᱮ ᱱᱩᱭ ᱦᱚᱲᱮ ᱱᱚᱝᱠᱟᱭ ᱠᱟᱹᱢᱤ ᱠᱟᱫᱟ ᱥᱮ ᱦᱟᱹᱱᱤ ᱦᱚᱲᱮ ᱠᱟᱹᱢᱤ ᱠᱟᱫᱟ, ᱟᱢᱟᱜ ᱟᱥᱯᱟᱥ ᱨᱮᱱ ᱥᱮ ᱟᱢᱟᱜ ᱚᱲᱟᱜ ᱨᱮᱱ ᱜᱮ ᱥᱮ ᱱᱚᱝᱠᱟ ᱚᱱᱠᱟᱭ ᱠᱟᱹᱢᱤᱭᱮᱫᱟ, ᱩᱱᱤ ᱫᱚ ᱤᱧᱤᱧ ᱵᱚᱫᱞᱤ ᱠᱟᱛᱟᱭᱟ᱾ ᱢᱮᱱᱠᱷᱟᱱ ᱛᱤᱥ ᱨᱮᱦᱚᱸ ᱵᱟᱭ ᱵᱚᱫᱞᱤ ᱨᱩᱣᱟᱹᱲ ᱫᱟᱲᱮᱭᱟᱜᱼᱟ᱾ ᱪᱮᱫᱟᱜ? ᱩᱱᱤ ᱵᱟᱲᱟᱭ ᱜᱮ ᱵᱟᱭ ᱵᱟᱲᱟᱭᱟ ᱚᱠᱚᱭ ᱠᱟᱱᱟᱭ ᱵᱟᱝ ᱠᱟᱱᱟᱭ᱾ ᱟᱹᱣᱲᱤᱭᱟᱜ ᱛᱮ ᱚᱱᱟ ᱫᱚ ᱦᱚᱲᱮ ᱵᱷᱟᱲᱠᱟᱣ ᱠᱟᱛᱮ ᱵᱷᱩᱞᱟᱹᱣ ᱠᱚᱣᱟ ᱟᱨ ᱯᱚᱭᱥᱟᱭ ᱰᱤᱢᱟᱱᱰᱟ, 10,000, 20,000, 25,000᱾ ᱟᱫᱚ ᱱᱚᱣᱟ ᱰᱟᱹᱱ ᱠᱟᱛᱷᱟ ᱫᱚ ᱮᱠᱮᱱ ᱟᱹᱣᱲᱤᱭᱟᱜ ᱠᱟᱱᱟ, ᱟᱞᱚᱯᱮ ᱯᱟᱹᱛᱭᱟᱹᱜ ᱛᱟᱵᱚᱱᱟ᱾ ᱟᱨ ᱥᱤᱪᱪᱷᱤᱛ ᱦᱚᱲ ᱠᱟᱱᱟ ᱵᱚᱱ, ᱦᱩᱫᱤᱥ ᱛᱟᱵᱚᱱ ᱯᱮ ᱜᱷᱟᱨᱚᱸᱡᱽ ᱨᱮ, ᱯᱚᱨᱤᱵᱟᱨ ᱨᱮ᱾ ᱟᱨ ᱨᱩᱜᱤ ᱠᱚ ᱛᱟᱦᱮᱱ ᱠᱷᱟᱡ ᱩᱱᱠᱩ ᱫᱚ ᱢᱚᱡᱽ ᱛᱮ ᱤᱞᱟᱡᱽ ᱡᱟᱹᱨᱩᱲ ᱠᱟᱱᱟ᱾ ᱟᱹᱰᱤ ᱜᱟᱱ ᱡᱟᱭᱜᱟ ᱨᱮ ᱱᱤᱛᱚᱜ ᱥᱳᱥᱟᱞ ᱢᱤᱰᱤᱭᱟ ᱨᱮᱵᱚᱱ ᱧᱮᱞᱮᱫ ᱠᱚᱣᱟ, ᱵᱷᱤᱰᱤᱭᱳ ᱠᱚ ᱵᱮᱱᱟᱣᱮᱫ ᱛᱟᱠᱚᱣᱟ, ᱠᱩᱲᱤ ᱜᱤᱫᱽᱨᱟᱹ, ᱰᱟᱺᱜᱩᱣᱟᱹ ᱠᱩᱲᱤ ᱜᱤᱫᱽᱨᱟᱹ ᱥᱮ ᱨᱟᱺᱰᱤ ᱜᱚᱜᱚ ᱦᱚᱲ, ᱱᱩᱠᱩ ᱠᱚ ᱰᱟᱹᱱ ᱠᱚ ᱥᱟᱵ ᱮᱫ ᱠᱚᱣᱟ, ᱰᱟᱹᱱ ᱠᱚ ᱵᱮᱱᱟᱣᱮᱫ ᱠᱚᱣᱟ᱾ ᱱᱩᱭ ᱫᱚ ᱰᱟᱹᱱ ᱠᱟᱱᱟᱭ ᱢᱮᱱ ᱠᱟᱛᱮ, ᱱᱩᱭᱮ ᱡᱚᱢᱮ ᱠᱟᱱᱟ, ᱦᱟᱹᱱᱤᱭᱮ ᱡᱚᱢᱮ ᱠᱟᱱᱟ᱾ ᱱᱚᱣᱟ ᱫᱷᱟᱹᱨᱛᱤ ᱯᱩᱨᱤ ᱨᱮ ᱡᱚᱠᱷᱚᱱ ᱵᱚᱱ ᱛᱟᱦᱮᱱᱟ, ᱢᱟᱱᱣᱟ ᱡᱟᱹᱛ ᱡᱤᱣᱮᱫ, ᱛᱚᱵᱮ ᱡᱟᱦᱟᱸᱴᱟᱜ ᱫᱷᱚᱨᱚᱢ ᱨᱮᱜᱮ ᱛᱟᱦᱮᱱ, ᱩᱱᱤ ᱦᱚᱲ ᱫᱚᱭ ᱨᱩᱣᱟᱹᱜ ᱜᱮᱭᱟ, ᱦᱟᱹᱥᱩᱜ ᱜᱮᱭᱟᱭ, ᱠᱟᱹᱵᱷᱤ ᱠᱟᱹᱵᱷᱤ ᱨᱩᱣᱟᱹ ᱦᱟᱹᱥᱩᱜ ᱜᱮᱭᱟᱭ, ᱟᱨ ᱢᱤᱫ ᱫᱤᱱ ᱦᱤᱞᱳᱜ ᱫᱚᱭ ᱜᱩᱡᱩᱜ ᱜᱮᱭᱟ᱾ ᱱᱚᱣᱟ ᱫᱚ ᱱᱤᱥᱪᱤᱛ ᱜᱮᱭᱟ᱾ ᱛᱮᱦᱮᱧᱮ ᱜᱩᱡᱩᱜ, ᱜᱟᱯᱟᱭ ᱜᱩᱡᱩᱜ, ᱢᱮᱭᱟᱝᱮ ᱜᱩᱡᱩᱜ, ᱡᱚᱠᱷᱚᱱ ᱩᱱᱤ ᱫᱷᱟᱹᱨᱛᱤ ᱯᱩᱨᱤ ᱨᱮ ᱡᱚᱱᱚᱢ ᱟᱠᱟᱱ ᱠᱷᱟᱡ, ᱩᱱᱤ ᱫᱚᱭ ᱜᱚᱡᱚᱜ ᱜᱮᱭᱟ᱾ ᱟᱫᱚ ᱱᱚᱣᱟ ᱫᱚ ᱱᱤᱥᱪᱤᱛ ᱜᱮ ᱚᱞ ᱠᱟᱱᱟ᱾ ᱢᱮᱱᱠᱷᱟᱱ ᱱᱚᱣᱟ ᱰᱟᱹᱱ ᱵᱚᱸᱜᱟ ᱱᱚᱣᱟ ᱛᱮᱫᱚ ᱟᱵᱚ ᱟᱯᱟᱥ ᱨᱮᱜᱮ ᱵᱚᱱ ᱡᱷᱚᱜᱽᱲᱟᱜ ᱠᱟᱱᱟ, ᱵᱚᱭᱦᱟ ᱵᱚᱭᱦᱟ ᱨᱮᱵᱚᱱ ᱢᱟᱜ ᱜᱩᱡᱩᱜ ᱠᱟᱱᱟ, ᱛᱟᱯᱟᱢᱚᱜ ᱠᱟᱱᱟ ᱵᱚᱱ, ᱫᱟᱞᱚᱜ ᱠᱟᱱᱟ ᱵᱚᱱ᱾ ᱦᱩᱰᱤᱧ ᱦᱩᱰᱤᱧ ᱠᱷᱚᱱ ᱵᱚᱭᱦᱟ ᱢᱤᱫ ᱴᱷᱮᱱ ᱵᱚᱱ ᱦᱟᱨᱟ ᱵᱩᱨᱩᱜ ᱠᱟᱱᱟ᱾ ᱡᱚᱠᱷᱚᱱ ᱠᱚ ᱵᱟᱯᱞᱟᱭᱮᱫ ᱵᱚᱱᱟ, ᱜᱚᱜᱚ ᱵᱟᱵᱟ ᱠᱚ ᱵᱟᱯᱞᱟ ᱠᱟᱵᱚᱱ ᱠᱟᱱᱟ, ᱢᱤᱫᱴᱮᱱ ᱟᱵᱚᱣᱟᱜ ᱱᱟᱣᱟ ᱜᱷᱟᱨᱚᱸᱡᱽ ᱥᱩᱨᱩᱜ ᱠᱟᱱᱟ᱾ ᱢᱮᱱᱠᱷᱟᱱ ᱨᱩᱣᱟᱹ ᱦᱟᱹᱥᱩ ᱦᱮᱡ ᱞᱮᱱᱠᱷᱟᱱ ᱟᱯᱱᱟᱨ ᱵᱚᱭᱦᱟ ᱨᱮᱱ ᱵᱟᱹᱦᱩ ᱥᱮ ᱵᱚᱭᱦᱟ ᱨᱮᱱ ᱠᱩᱲᱤ ᱥᱮ ᱡᱟᱦᱟᱸᱭ ᱜᱚᱜᱚᱭ ᱨᱟᱺᱰᱤᱭᱮᱱ, ᱩᱱᱤᱜᱮ ᱰᱟᱹᱱ ᱵᱚᱱ ᱥᱟᱡᱟᱣ ᱮᱫᱮ ᱠᱟᱱᱟ᱾ ᱡᱟᱦᱟᱸ ᱛᱟᱠ ᱠᱤ ᱟᱯᱱᱟᱨ ᱡᱚᱱᱚᱢ ᱜᱚᱜᱚ ᱦᱚᱸ ᱰᱟᱹᱱ ᱠᱚᱠᱚ ᱢᱮᱛᱟᱣ ᱠᱚ ᱠᱟᱱᱟ᱾ ᱟᱫᱚ ᱱᱚᱣᱟ ᱫᱚ ᱪᱮᱫ ᱥᱟᱹᱨᱤᱭᱟᱜ ᱠᱟᱱᱟ? ᱩᱱᱤ ᱜᱚᱜᱚ ᱟᱢᱮ ᱡᱚᱱᱚᱢ ᱠᱮᱫ ᱢᱮᱭᱟᱭ, 9 ᱢᱟᱹᱦᱱᱟᱹ ᱞᱟᱡ ᱨᱮ ᱫᱚᱦᱚ ᱠᱮᱫ ᱢᱮᱭᱟᱭ, ᱡᱚᱱᱚᱢ ᱠᱮᱫ ᱢᱮᱭᱟᱭ, ᱠᱟᱹᱴᱤᱡ ᱠᱟᱹᱴᱤᱡ ᱠᱷᱚᱱᱮ ᱦᱟᱨᱟ ᱵᱩᱨᱩ ᱠᱮᱫ ᱢᱮᱭᱟᱭ, ᱪᱮᱫ ᱩᱱᱤ ᱟᱢᱮ ᱡᱚᱢ ᱢᱮᱭᱟ? ᱥᱮ ᱟᱢᱨᱮᱱ ᱯᱚᱨᱤᱵᱟᱨᱮ ᱡᱚᱢᱮᱭᱟ? ᱥᱮ ᱟᱢᱨᱮᱱ ᱜᱤᱫᱽᱨᱟᱹᱭ ᱡᱚᱢᱮᱭᱟ? ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ ᱵᱚᱭᱦᱟ ᱠᱚ᱾ ᱩᱱᱤ ᱫᱚ ᱚᱱᱠᱟ ᱡᱚᱢ ᱨᱮᱭᱟᱜ ᱛᱟᱦᱮᱱ ᱠᱷᱟᱡ, ᱡᱚᱱᱚᱢ ᱠᱟᱛᱮ ᱠᱩᱪ ᱥᱟᱞ ᱵᱟᱫ ᱜᱮ ᱟᱢᱮ ᱡᱚᱢ ᱠᱮᱢᱟ, ᱡᱩᱫᱤ ᱮ ᱡᱚᱡᱚᱢ ᱠᱷᱟᱱ᱾ ᱢᱮᱱᱠᱷᱟᱱ ᱱᱚᱣᱟ ᱫᱚ ᱟᱹᱣᱲᱤᱭᱟᱜ ᱠᱟᱱᱟ᱾ ᱟᱢ ᱜᱚ ᱥᱮ ᱟᱢ ᱵᱟᱵᱟ ᱥᱮ ᱟᱢ ᱵᱚᱭᱦᱟ ᱫᱚ ᱟᱢ ᱫᱚ ᱵᱟᱭ ᱡᱚᱢ ᱢᱮᱭᱟ᱾ ᱟᱫᱚ ᱱᱚᱣᱟ ᱜᱮ ᱦᱩᱫᱤᱥ ᱛᱟᱵᱚᱱ ᱯᱮ᱾ ᱮᱴᱟᱜ ᱨᱮᱭᱟᱜ ᱫᱚ ᱪᱮᱫ ᱤᱧ ᱞᱟᱹᱭᱟ? ᱟᱞᱮᱭᱟᱜ ᱜᱷᱟᱨᱚᱸᱡᱽ, ᱟᱞᱮᱭᱟᱜ ᱯᱚᱨᱤᱵᱟᱨ, ᱟᱞᱮ ᱟᱹᱛᱩ ᱨᱮᱦᱚᱸ ᱱᱚᱝᱠᱟ ᱦᱩᱭᱩᱜ ᱠᱟᱱᱟ᱾ ᱟᱞᱮ ᱟᱹᱛᱩ ᱨᱮᱦᱚᱸ ᱨᱩᱣᱟᱹ ᱦᱟᱹᱥᱩ ᱛᱮ ᱟᱭᱢᱟ ᱰᱷᱮᱨ ᱟᱞᱮᱭᱟᱜ ᱜᱷᱟᱨᱚᱸᱡᱽ ᱠᱚᱨᱮᱱ ᱠᱚ ᱜᱚᱡ ᱵᱟᱲᱟᱭᱮᱱᱟ᱾ ᱢᱮᱱᱠᱷᱟᱱ ᱱᱤᱛᱚᱜ ᱵᱟᱣᱟᱞ ᱠᱚ ᱢᱟᱪᱟᱣ ᱠᱟᱜᱼᱟ ᱟᱞᱮ ᱨᱮᱱ ᱵᱚᱭᱦᱟ ᱠᱚ, ᱵᱚᱞᱮ ᱯᱷᱟᱞᱱᱟ ᱜᱮ ᱰᱟᱹᱱ ᱜᱮᱭᱟ, ᱯᱷᱟᱞᱱᱟ ᱵᱟᱹᱦᱩᱭ ᱰᱟᱹᱱ ᱜᱮᱭᱟ, ᱯᱷᱟᱞᱱᱟᱭ ᱡᱚᱢᱮᱫ ᱞᱮᱭᱟ, ᱯᱷᱟᱞᱱᱟᱭ ᱵᱚᱸᱜᱟᱭ ᱞᱟᱜᱟᱣ ᱟᱞᱮ ᱠᱟᱱᱟ᱾ ᱢᱮᱱᱠᱷᱟᱱ ᱱᱚᱣᱟ ᱫᱚ ᱪᱮᱫ ᱠᱟᱱᱟ? ᱱᱚᱣᱟ ᱢᱟ ᱟᱹᱣᱲᱤᱭᱟᱜ ᱠᱟᱱ᱾ ᱚᱱᱠᱟ ᱡᱩᱫᱤ ᱟᱯᱱᱟᱨ ᱵᱚᱭᱦᱟ ᱥᱮ ᱵᱷᱟᱹᱭᱟᱹᱫᱤ ᱟᱢ ᱡᱚᱢ ᱢᱮ ᱠᱷᱟᱱᱮ, ᱟᱨ ᱩᱱᱤ ᱠᱷᱟᱴᱟᱠᱷᱟᱴ ᱥᱟᱱᱟᱢᱮ ᱡᱚᱢ ᱪᱟᱵᱟ ᱠᱮᱢᱟ, ᱠᱷᱟᱴᱟᱠᱷᱟᱴ ᱮ ᱡᱚᱢ ᱠᱮᱢᱟ, ᱟᱨ ᱥᱟᱱᱟᱢ ᱟᱭᱟᱜ ᱥᱚᱢᱯᱚᱛᱤ ᱦᱩᱭ ᱠᱚᱜᱼᱟ᱾ ᱟᱨ ᱪᱮᱫᱟᱜ ᱛᱷᱚᱲᱟ ᱦᱚᱲ ᱫᱚᱭ ᱥᱟᱨᱮᱡ ᱵᱟᱲᱟᱭᱟ? ᱩᱱᱟᱹᱜ ᱜᱮ ᱩᱱᱤ ᱵᱟᱲᱟᱭᱟᱭ, ᱡᱚᱢ ᱪᱟᱵᱟ ᱠᱮᱢᱟ ᱨᱟᱴ ᱯᱟᱴᱟᱣ ᱠᱟᱛᱮ ᱟᱨ ᱠᱟᱹᱦᱱᱤ ᱠᱷᱟᱛᱟᱢ ᱠᱚᱜᱼᱟ᱾ ᱥᱟᱱᱟᱢ ᱚᱱᱟ ᱜᱷᱟᱨᱚᱸᱡᱽ ᱥᱮ ᱚᱱᱟ ᱯᱚᱨᱤᱵᱟᱨ ᱨᱮᱱ, ᱚᱱᱟ ᱜᱩᱛᱤᱭᱟᱹ ᱨᱮᱱ ᱩᱱᱤ ᱢᱟᱨᱟᱝ ᱦᱚᱲᱮ ᱦᱩᱭ ᱠᱚᱜᱼᱟ, ᱟᱡ ᱮᱥᱠᱟᱨᱮ ᱛᱟᱦᱮᱸ ᱠᱚᱜᱼᱟ, ᱨᱟᱡᱟᱭ ᱵᱮᱱᱟᱣ ᱠᱚᱜᱼᱟ᱾ ᱢᱮᱱᱠᱷᱟᱱ ᱱᱚᱣᱟ ᱫᱚ ᱪᱮᱫᱟᱜ ᱵᱟᱝ ᱦᱩᱭᱩᱜ ᱠᱟᱱᱟ ᱱᱚᱝᱠᱟ? ᱱᱚᱣᱟ ᱠᱚᱫᱚ ᱟᱹᱣᱲᱤᱭᱟᱜ ᱠᱟᱱᱟ᱾ ᱟᱱᱣᱮᱞ ᱢᱟᱨᱟᱱᱰᱤ, ᱡᱚᱦᱟᱨ ᱜᱮ ᱟᱱᱣᱮᱞ ᱜᱚᱢᱠᱮ᱾ ᱤᱧᱟᱹᱜ ᱟᱹᱛᱩ ᱫᱤᱥᱚᱢ ᱫᱚ ᱡᱷᱟᱲᱠᱷᱚᱸᱰ ᱜᱤᱨᱤᱰᱤ᱾ ᱟᱢ ᱫᱚ ᱚᱠᱟᱨᱮᱱ ᱪᱚ? ᱠᱟᱹᱴᱤᱡ ᱞᱟᱹᱭ ᱛᱟᱵᱚᱱ ᱢᱮ, ᱚᱠᱟ ᱠᱷᱚᱱᱮᱢ ᱞᱟᱭᱤᱵᱷ ᱨᱮ ᱦᱮᱱᱟᱢ ᱛᱟᱵᱚᱱᱟ? ᱡᱚᱦᱟᱨ ᱜᱮ᱾ ᱟᱢᱟᱜ ᱟᱹᱛᱩ ᱫᱤᱥᱚᱢ ᱫᱚ ᱚᱠᱟ ᱨᱮᱪᱚ? ᱟᱫᱚ ᱱᱚᱜᱼᱚᱭ ᱱᱚᱝᱠᱟ ᱟᱹᱣᱲᱤᱭᱟᱜ ᱛᱮ ᱰᱟᱹᱱ ᱵᱚᱸᱜᱟ ᱵᱚᱱ ᱢᱮᱛᱟᱣ ᱠᱚ ᱠᱟᱱᱟ ᱟᱵᱚᱨᱮᱱ ᱵᱚᱭᱦᱟ ᱢᱤᱥᱨᱟ ᱠᱚ, ᱟᱵᱚᱨᱮᱱ ᱜᱚᱜᱚ ᱵᱟᱵᱟ ᱠᱚ᱾ ᱱᱚᱣᱟ ᱫᱚ ᱟᱹᱣᱲᱤᱭᱟᱜ ᱠᱟᱱᱟ᱾ ᱱᱚᱝᱠᱟ ᱫᱚ ᱟᱵᱚ ᱛᱟᱞᱟᱨᱮ ᱢᱤᱫᱴᱮᱱ ᱵᱷᱤᱱᱟᱹ ᱵᱷᱤᱱᱤ ᱦᱩᱭᱩᱜ ᱠᱟᱱᱟ, ᱵᱷᱮᱜᱟᱨ ᱦᱩᱭᱩᱜ ᱠᱟᱱᱟ᱾ ᱟᱹᱰᱤ ᱟᱹᱰᱤ ᱥᱟᱨᱦᱟᱣ ᱟᱱᱩᱭᱮᱞ ᱢᱟᱨᱟᱱᱰᱤ ᱵᱟᱹᱵᱩ, ᱫᱩᱢᱠᱟ ᱠᱷᱚᱱ᱾ ᱟᱫᱚ ᱱᱚᱣᱟ ᱟᱸᱫᱷᱟ ᱯᱟᱹᱛᱭᱟᱹᱣ ᱟᱵᱚᱣᱟᱜ ᱥᱚᱢᱟᱡᱽ ᱠᱷᱚᱱ ᱪᱤᱠᱟ ᱠᱟᱛᱮ ᱵᱚᱱ ᱚᱪᱚᱜᱟ, ᱱᱚᱣᱟ ᱵᱚᱱ ᱦᱩᱫᱤᱥᱟ᱾ ᱱᱤᱛᱚᱜ ᱫᱚ ᱟᱵᱚ ᱥᱟᱱᱟᱢ ᱦᱚᱲ ᱚᱞ ᱯᱟᱲᱦᱟᱣ ᱦᱚᱲ ᱠᱟᱱᱟ ᱵᱚᱱ᱾ ᱟᱵᱚ ᱠᱟᱹᱴᱤᱡ ᱠᱷᱚᱱ ᱢᱚᱡᱽ ᱜᱮ ᱥᱠᱩᱞ ᱨᱮᱵᱚᱱ ᱚᱞ ᱯᱟᱲᱦᱟᱜ ᱠᱟᱱᱟ, ᱴᱷᱤᱠ ᱜᱮᱵᱚᱱ ᱦᱟᱨᱟ ᱵᱩᱨᱩᱜ ᱠᱟᱱᱟ, ᱱᱚᱠᱨᱤ ᱪᱟᱹᱠᱨᱤᱭ ᱫᱟᱵᱚᱱ, ᱢᱮᱱᱠᱷᱟᱱ ᱞᱟᱥᱴ ᱨᱮ ᱟᱨᱦᱚᱸ ᱚᱱᱟ ᱟᱸᱫᱷᱟ ᱯᱟᱹᱛᱭᱟᱹᱣ ᱨᱮᱵᱚᱱ ᱦᱤᱡᱩᱜ ᱠᱟᱱᱟ᱾ ᱯᱚᱨᱤᱵᱟᱨ ᱟᱵᱚᱣᱟᱜ ᱵᱮᱱᱟᱜ ᱠᱟᱱᱟ, ᱛᱚ ᱞᱟᱥᱴ ᱨᱮ ᱚᱞ ᱯᱟᱲᱦᱟᱣ ᱠᱟᱛᱮ ᱦᱚᱸ ᱟᱵᱚ ᱟᱸᱫᱷᱟ ᱯᱟᱹᱛᱭᱟᱹᱣ ᱨᱮᱵᱚᱱ ᱦᱤᱡᱩᱜ ᱠᱟᱱᱟ ᱡᱮ ᱦᱮᱸ, ᱥᱟᱹᱨᱤᱜᱮ ᱰᱟᱹᱱ ᱢᱮᱱᱟᱜ ᱠᱚᱣᱟ, ᱥᱟᱹᱨᱤᱜᱮ ᱤᱧ ᱫᱚ ᱰᱟᱹᱱᱮ ᱡᱚᱢᱤᱧ ᱠᱟᱱᱟ, ᱤᱧ ᱨᱮᱱ ᱜᱤᱫᱽᱨᱟᱹ ᱰᱟᱹᱱᱮ ᱡᱚᱢᱮ ᱠᱟᱱᱟ, ᱤᱧ ᱨᱮᱱ ᱵᱚᱭᱦᱟ ᱰᱟᱹᱱᱮ ᱡᱚᱢᱮ ᱠᱟᱱᱟ, ᱤᱧ ᱨᱮᱱ ᱚᱲᱟᱜ ᱦᱚᱲ ᱰᱟᱹᱱᱮ ᱡᱚᱢᱮ ᱠᱟᱱᱟ᱾ ᱱᱚᱜᱼᱚᱭ ᱱᱚᱣᱟ ᱨᱮ ᱞᱟᱥᱴ ᱨᱮᱵᱚᱱ ᱧᱩᱨᱦᱟᱹᱜ ᱠᱟᱱᱟ᱾ ᱢᱮᱱᱠᱷᱟᱱ ᱱᱚᱣᱟ ᱫᱚ ᱪᱮᱫ ᱥᱟᱹᱨᱤᱭᱟᱜ ᱠᱟᱱᱟ? ᱱᱚᱣᱟ ᱫᱚ ᱥᱟᱹᱨᱤᱭᱟᱜ ᱫᱚ ᱵᱟᱝ ᱠᱟᱱᱟ ᱵᱚᱭᱦᱟ ᱠᱚ᱾ ᱱᱚᱣᱟ ᱫᱚ ᱮᱠᱮᱱ ᱟᱹᱣᱲᱤᱭᱟᱜ ᱠᱟᱱᱟ, ᱟᱸᱫᱷᱟ ᱯᱟᱹᱛᱭᱟᱹᱣ ᱠᱟᱱᱟ᱾ ᱟᱨ ᱱᱚᱝᱠᱟ ᱛᱮᱜᱮ ᱟᱵᱚᱣᱟᱜ ᱜᱷᱟᱨᱚᱸᱡᱽ ᱨᱮ ᱞᱟᱹᱲᱦᱟᱹᱭ ᱡᱟᱱᱟᱢᱚᱜ ᱠᱟᱱᱟ ᱡᱷᱩᱴ ᱢᱩᱴ ᱨᱮᱭᱟᱜ᱾ ᱥᱩᱨᱮᱱᱫᱚᱨ ᱦᱟᱸᱥᱫᱟ, ᱡᱚᱦᱟᱨ ᱜᱮ ᱥᱩᱨᱮᱱᱫᱚᱨ ᱜᱚᱢᱠᱮ᱾ ᱟᱫᱚ ᱱᱚᱜᱼᱚᱭ ᱱᱚᱣᱟ ᱠᱚ ᱟᱵᱚᱣᱟᱜ ᱥᱚᱢᱟᱡᱽ ᱨᱮ ᱢᱮᱱᱟᱜᱼᱟ, ᱟᱵᱚᱣᱟᱜ ᱯᱚᱨᱤᱵᱟᱨ ᱨᱮ ᱢᱮᱱᱟᱜᱼᱟ᱾ ᱠᱟᱹᱴᱤᱡ ᱠᱟᱹᱴᱤᱡ ᱠᱟᱛᱷᱟ ᱛᱮ, ᱵᱤᱱᱟᱹ ᱦᱩᱫᱤᱥ ᱛᱮ, ᱵᱤᱱᱟᱹ ᱪᱤᱱᱛᱟᱹ ᱛᱮ ᱟᱵᱚ ᱵᱚᱱ ᱞᱟᱹᱲᱦᱟᱹᱭᱚᱜ ᱠᱟᱱᱟ ᱵᱚᱭᱦᱟ ᱵᱚᱭᱦᱟ ᱨᱮ, ᱟᱛᱳ ᱨᱮᱵᱚᱱ ᱞᱟᱹᱲᱦᱟᱹᱭᱚᱜ ᱠᱟᱱᱟ, ᱟᱨ ᱞᱟᱥᱴ ᱨᱮ ᱟᱵᱚ ᱫᱚ ᱵᱚᱱ ᱪᱤᱠᱟᱹᱜ ᱠᱟᱱᱟ, ᱟᱵᱚᱣᱟᱜ ᱡᱟᱦᱟᱸ ᱡᱩᱢᱤᱫ ᱛᱟᱦᱮᱱ ᱠᱟᱱᱟ, ᱡᱟᱦᱟᱸ ᱮᱠᱛᱟ ᱛᱟᱦᱮᱱ ᱠᱟᱱᱟ, ᱚᱱᱟ ᱫᱚ ᱯᱷᱩᱴᱟᱹᱜ ᱠᱟᱱ ᱛᱟᱵᱚᱱᱟ᱾ ᱟᱫᱚ ᱚᱸᱰᱮ ᱜᱮ ᱡᱟᱦᱟᱸᱭ ᱞᱟᱹᱴᱩ ᱡᱟᱹᱛ ᱠᱟᱱᱟ ᱠᱚ ᱥᱮ ᱞᱟᱹᱴᱩ ᱦᱚᱲ ᱠᱟᱱᱟ ᱠᱚ, ᱩᱱᱠᱩ ᱫᱚ ᱯᱷᱩᱴ ᱰᱟᱞᱳ ᱨᱟᱡᱽ ᱠᱟᱨᱳ, ᱟᱵᱚ ᱠᱚ ᱯᱷᱩᱴᱟᱹᱣ ᱠᱮᱫ ᱵᱚᱱᱟ, ᱟᱫᱚ ᱠᱚ ᱨᱟᱡᱟ ᱟᱵᱚ ᱴᱷᱮᱡ᱾ ᱟᱨ ᱩᱱᱠᱩ ᱜᱮ ᱢᱮᱱ ᱰᱟᱹᱱ ᱫᱚᱠᱚ ᱦᱩᱭᱩᱜ ᱠᱟᱱᱟ᱾ ᱟᱵᱚᱣᱟᱜ ᱜᱷᱟᱨᱚᱸᱡᱽ, ᱟᱵᱚᱣᱟᱜ ᱥᱚᱢᱟᱡᱽ, ᱥᱟᱱᱟᱢ ᱠᱚ ᱨᱟᱹᱯᱩᱫ ᱪᱟᱵᱟᱭᱮᱫ ᱛᱟᱵᱚᱱᱟ᱾ ᱟᱫᱚ ᱚᱱᱟ ᱠᱚ ᱠᱷᱚᱡ ᱵᱟᱧᱪᱟᱜ ᱛᱟᱵᱚᱱ ᱯᱮ᱾ ᱚᱞᱚᱜ ᱯᱟᱲᱦᱟᱜ ᱦᱚᱲ ᱠᱟᱱᱟ ᱵᱚᱱ, ᱦᱩᱫᱤᱥᱟᱱ ᱦᱚᱲ ᱠᱟᱱᱟ ᱵᱚᱱ, ᱢᱩᱨᱩᱠᱷ ᱫᱚ ᱱᱤᱛᱚᱜ ᱵᱟᱹᱱᱩᱜ ᱵᱚᱱᱟ᱾ ᱛᱟᱦᱮᱸ ᱠᱟᱱᱟ ᱠᱚ ᱞᱟᱦᱟ, ᱱᱤᱛᱚᱜ ᱫᱚ ᱢᱩᱨᱩᱠᱷᱛᱟ ᱫᱚ ᱪᱟᱵᱟᱣ ᱠᱟᱱᱟ᱾ ᱢᱮᱱᱠᱷᱟᱱ ᱱᱚᱣᱟ ᱰᱟᱹᱱ ᱯᱨᱚᱛᱷᱟ ᱫᱚ ᱢᱮᱱᱟᱜ ᱜᱮᱭᱟ᱾ ᱱᱤᱛᱚᱜ ᱟᱭᱢᱟ ᱦᱚᱲ ᱱᱚᱝᱠᱟ ᱢᱮᱱᱟᱜ ᱵᱚᱱᱟ, ᱟᱭᱢᱟ ᱦᱚᱲ ᱱᱚᱝᱠᱟ ᱢᱮᱱᱟᱜ ᱵᱚᱱᱟ ᱡᱮ ᱟᱹᱰᱤᱜᱟᱱ ᱫᱷᱚᱨᱚᱢ ᱵᱚᱱ ᱢᱟᱱᱟᱣᱮᱫ ᱠᱟᱱᱟ, ᱟᱭᱢᱟ ᱞᱮᱠᱟᱱᱟᱜ ᱫᱷᱚᱨᱚᱢ ᱵᱚᱱ ᱢᱟᱱᱟᱣ ᱮᱫᱟ᱾ ᱢᱮᱱᱠᱷᱟᱱ ᱱᱚᱝᱠᱟᱱ ᱦᱚᱲ ᱦᱚᱸ ᱢᱮᱱᱟᱜ ᱠᱚᱣᱟ ᱡᱟᱦᱟᱸᱭ ᱫᱚ ᱪᱮᱫ ᱫᱷᱚᱨᱚᱢ ᱦᱚᱸ ᱵᱟᱠᱚ ᱢᱟᱱᱟᱣ ᱮᱫᱟ, ᱟᱨ ᱵᱟᱝ ᱫᱚ ᱚᱲᱟᱜ ᱨᱮ ᱯᱩᱡᱟᱹ ᱯᱟᱴᱟᱭ, ᱪᱮᱫ ᱦᱚᱸ ᱵᱟᱠᱚ ᱪᱤᱠᱟᱹᱭᱮᱫᱟ, ᱚᱱᱠᱟᱱ ᱦᱚᱲ ᱦᱚᱸ ᱢᱮᱱᱟᱜ ᱠᱚᱣᱟ᱾ ᱢᱮᱱᱠᱷᱟᱱ ᱪᱮᱫ ᱩᱱᱠᱩ ᱦᱚᱲ ᱛᱟᱞᱟᱨᱮ ᱰᱟᱹᱱ ᱡᱩᱜᱤᱱ ᱫᱚ ᱵᱟᱠᱚ ᱧᱟᱢᱮᱫ ᱠᱚᱣᱟ? ᱩᱱᱠᱩ ᱨᱮᱱ ᱫᱚ ᱰᱟᱹᱱ ᱵᱚᱸᱜᱟ ᱵᱟᱹᱱᱩᱜ ᱠᱚᱣᱟ, ᱪᱤᱞᱤ ᱦᱚᱸ ᱵᱟᱹᱱᱩᱜ ᱠᱚᱣᱟ᱾ ᱩᱱᱠᱩ ᱪᱮᱫ ᱦᱚᱸ ᱵᱟᱠᱚ ᱯᱩᱡᱟᱹ ᱯᱟᱴᱟ, ᱪᱮᱫ ᱦᱚᱸ ᱵᱟᱠᱚ ᱪᱤᱠᱟᱹᱭᱟ, ᱮᱱᱛᱮᱦᱚᱸ ᱩᱱᱠᱩ ᱴᱷᱤᱠ ᱜᱮᱠᱚ ᱛᱟᱦᱮᱱ ᱠᱟᱱᱟ᱾ ᱨᱩᱣᱟᱹ ᱦᱟᱹᱥᱩ ᱫᱚ ᱦᱩᱭᱩᱜ ᱜᱮᱭᱟ, ᱩᱱᱠᱩ ᱛᱟᱞᱟ ᱨᱮᱦᱚᱸ ᱨᱩᱣᱟᱹ ᱦᱟᱹᱥᱩ ᱦᱤᱡᱩᱜ ᱠᱟᱱᱟ, ᱨᱟᱱ ᱵᱟᱲᱟ ᱮᱱ ᱜᱮᱠᱚ, ᱴᱷᱤᱠ ᱮᱱ ᱜᱮᱠᱚ᱾ ᱟᱫᱚ ᱡᱚᱠᱷᱚᱱ ᱜᱷᱟᱨᱚᱸᱡᱽ ᱨᱮ ᱡᱟᱦᱟᱸᱭ ᱦᱚᱲᱮ ᱨᱩᱣᱟᱹ ᱚᱠᱛᱮ ᱨᱮᱫᱚ ᱩᱱᱤ ᱫᱚ ᱢᱚᱡᱽ ᱛᱮ ᱤᱞᱟᱡᱮ ᱡᱟᱹᱨᱩᱲ ᱠᱟᱱᱟ᱾ ᱟᱭᱢᱟ ᱰᱚᱠᱴᱚᱨ ᱢᱮᱱᱟᱜ ᱠᱚᱣᱟ ᱡᱟᱦᱟᱸᱭ ᱫᱚ ᱵᱟᱠᱚ ᱵᱟᱲᱟᱭ ᱛᱮ ᱟᱹᱣᱲᱤᱭᱟᱜ ᱛᱮᱦᱚᱸ ᱠᱚ ᱨᱟᱱ ᱠᱚᱣᱟ, ᱟᱸᱫᱷᱟ ᱛᱮ᱾ ᱩᱱᱤ ᱫᱚ ᱩᱱᱤᱭᱟᱜ ᱵᱤᱢᱟᱨᱤ ᱵᱟᱭ ᱧᱮᱞ ᱩᱨᱩᱢᱮᱫ ᱛᱟᱭᱟ, ᱵᱟᱭ ᱧᱮᱞ ᱩᱨᱩᱢ ᱫᱟᱲᱮᱭᱟᱛᱟᱭ ᱠᱟᱱᱟ, ᱢᱮᱱᱠᱷᱟᱱ ᱵᱟᱝ ᱫᱚ ᱵᱟᱭ ᱢᱮᱱᱟ, ᱨᱟᱱᱮ ᱜᱮᱭᱟᱭ᱾ ᱟᱫᱚ ᱵᱟᱭ ᱵᱮᱥᱚᱜᱼᱟ᱾ ᱵᱤᱢᱟᱨᱤ ᱵᱟᱭ ᱵᱟᱪᱷᱱᱟᱣ ᱞᱮᱠᱷᱟᱡ ᱨᱟᱱ ᱵᱟᱝ ᱞᱟᱜᱟᱜᱼᱟ᱾ ᱟᱨ ᱵᱟᱝ ᱞᱟᱜᱟᱣ ᱞᱮᱱᱠᱷᱟᱱ ᱟᱫᱚ ᱟᱵᱚᱣᱟᱜ ᱢᱚᱱᱮ ᱚᱱᱛᱚᱨ ᱨᱮ ᱪᱮᱫ ᱦᱩᱭᱩᱜᱼᱟ? ᱵᱟᱝ, ᱱᱩᱭ ᱫᱚᱠᱚ ᱵᱚᱸᱜᱟ ᱠᱚ ᱞᱟᱜᱟᱣ ᱟᱠᱟᱫᱮᱭᱟ ᱥᱮ ᱱᱩᱭ ᱫᱚ ᱰᱟᱹᱱ ᱠᱚ ᱡᱚᱢᱮ ᱠᱟᱱᱟ᱾ ᱟᱫᱚ ᱱᱚᱜᱼᱚᱭ ᱱᱚᱣᱟ ᱫᱚ ᱚᱸᱰᱮ ᱠᱷᱚᱡ ᱜᱮ ᱟᱹᱣᱲᱤᱭᱟᱜᱚᱜ ᱥᱩᱨᱩᱭ ᱮᱦᱚᱵ ᱮᱱᱟ᱾ ᱟᱫᱚ ᱰᱚᱠᱴᱚᱨ ᱴᱷᱮᱡ ᱠᱷᱚᱡ ᱦᱚᱸ ᱵᱟᱹᱭ ᱵᱟᱹᱭ ᱛᱮ ᱩᱱᱤ ᱨᱩᱜᱤ ᱫᱚᱢ ᱚᱲᱟᱜ ᱛᱮᱢ ᱟᱹᱜᱩ ᱠᱮᱫᱮ ᱜᱮ᱾ ᱟᱫᱚ ᱢᱮᱱᱟ, ᱱᱩᱭ ᱫᱚ ᱵᱟᱭ ᱵᱮᱥᱚᱜᱼᱟ, ᱱᱩᱭ ᱫᱚ ᱰᱟᱹᱱ ᱜᱩᱨᱩ ᱠᱚ, ᱠᱟᱹᱢᱨᱩ ᱠᱚ, ᱪᱤᱞᱤ ᱠᱚ, ᱰᱟᱹᱱ ᱠᱚ, ᱡᱩᱜᱤᱱ ᱠᱚ, ᱵᱷᱩᱛ ᱠᱚ, ᱯᱨᱮᱛ ᱠᱚ, ᱟᱭᱢᱟ ᱜᱟᱱ ᱵᱚᱱ ᱧᱟᱢᱮᱫ ᱠᱚᱣᱟ᱾ ᱟᱨ ᱧᱟᱢ ᱠᱟᱛᱮ ᱩᱱᱤ ᱨᱩᱜᱤ ᱫᱚᱵᱚᱱ ᱨᱟᱱ ᱥᱮᱫ ᱫᱚᱵᱚᱱ ᱫᱷᱮᱭᱟᱱ ᱵᱚᱱ ᱠᱚᱢ ᱠᱮᱫᱟ, ᱜᱩᱨᱩ ᱠᱟᱹᱢᱨᱩ ᱥᱮᱫ ᱵᱚᱱ ᱪᱟᱞᱟᱣᱱᱟ, ᱚᱴᱳᱢᱮᱴᱤᱠ ᱩᱱᱤ ᱫᱚ ᱨᱟᱱ ᱵᱟᱝ ᱯᱟᱲᱟᱣᱟᱭ ᱠᱷᱟᱡ ᱦᱚᱲᱢᱚ ᱨᱮ, ᱩᱱᱤ ᱫᱚᱭ ᱜᱚᱡᱚᱜ ᱜᱮᱭᱟ᱾ ᱟᱫᱚ ᱯᱩᱨᱟᱹᱯᱩᱨᱤ ᱟᱵᱚ ᱫᱚᱵᱚᱱ ᱯᱟᱹᱛᱭᱟᱹᱣ ᱩᱛᱟᱹᱨᱚᱜ ᱠᱟᱱᱟ ᱥᱟᱹᱨᱤᱜᱮ ᱱᱩᱭ ᱫᱚ ᱯᱷᱟᱞᱱᱟ ᱦᱚᱲᱮ ᱡᱚᱢ ᱠᱮᱫᱮᱭᱟ᱾ ᱱᱚᱝᱠᱟ ᱫᱚ ᱵᱟᱝ ᱦᱩᱭ ᱫᱟᱲᱮᱭᱟᱜᱼᱟ᱾ ᱟᱫᱚ ᱱᱚᱜᱼᱚᱭ ᱱᱚᱝᱠᱟᱛᱮ ᱟᱵᱚᱣᱟᱜ ᱜᱷᱟᱨᱚᱸᱡᱽ ᱯᱚᱨᱤᱵᱟᱨ ᱵᱚᱨᱵᱟᱫᱚᱜ ᱠᱟᱱ ᱛᱟᱵᱚᱱᱟ᱾ ᱟᱨ ᱱᱚᱣᱟ ᱵᱚᱨᱵᱟᱫ ᱠᱷᱚᱱ ᱵᱟᱧᱪᱟᱜ ᱞᱟᱹᱜᱤᱫ ᱵᱚᱱ ᱦᱩᱫᱤᱥᱟ, ᱱᱚᱣᱟ ᱟᱸᱫᱷᱟ ᱯᱟᱹᱛᱭᱟᱹᱣ ᱡᱟᱦᱟᱸ ᱢᱮᱱᱟᱜᱼᱟ, ᱚᱱᱟ ᱫᱚᱵᱚᱱ ᱵᱟᱹᱜᱤᱭᱟ, ᱛᱚᱵᱮ ᱜᱮᱵᱚᱱ ᱵᱟᱧᱪᱟᱣ ᱫᱟᱲᱮᱭᱟᱜᱼᱟ᱾ ᱛᱚᱵᱮ ᱜᱮ ᱟᱵᱚ ᱜᱷᱟᱨᱚᱸᱡᱽ ᱨᱮ, ᱟᱵᱚ ᱯᱚᱨᱤᱵᱟᱨ ᱨᱮ ᱢᱤᱫ ᱡᱩᱢᱤᱫ, ᱢᱤᱫ ᱮᱠᱛᱟ ᱵᱚᱱ ᱛᱟᱦᱮᱸ ᱫᱟᱲᱮᱭᱟᱜᱼᱟ᱾ ᱟᱨ ᱮᱠᱛᱟ ᱵᱟᱵᱚᱱ ᱛᱟᱦᱮᱱᱟ, ᱛᱚᱵᱮ ᱢᱟᱨ ᱵᱚᱱ ᱡᱚᱢᱟ᱾ ᱮᱴᱟᱜ ᱦᱚᱲ ᱟᱵᱚᱣᱟᱜ ᱜᱷᱟᱨᱚᱸᱡᱽ ᱥᱮ ᱟᱵᱚᱣᱟᱜ ᱥᱚᱢᱟᱡᱽ ᱥᱮ ᱟᱵᱚᱣᱟᱜ ᱯᱚᱨᱤᱵᱟᱨ ᱨᱮ ᱨᱟᱡᱟ ᱠᱚ ᱵᱮᱱᱟᱜᱼᱟ, ᱩᱱᱠᱩ ᱜᱮᱠᱚ ᱪᱟᱞᱟᱣ ᱵᱮᱱᱟᱣ ᱵᱚᱱᱟ᱾ ᱟᱵᱚ ᱫᱚ ᱱᱚᱠᱚᱨ ᱞᱮᱠᱟ ᱵᱚᱱ ᱠᱷᱟᱴᱟᱜᱼᱟ᱾ ᱟᱫᱚ ᱱᱚᱝᱠᱟᱛᱮ ᱟᱵᱚ ᱵᱷᱟᱜᱮ ᱦᱩᱫᱤᱥᱟᱱ ᱦᱚᱲ ᱠᱟᱱᱟ ᱵᱚᱱ, ᱦᱩᱫᱤᱥ ᱢᱟᱵᱚᱱ ᱱᱚᱣᱟ ᱠᱚ ᱵᱟᱠᱷᱨᱟᱛᱮ, ᱰᱟᱹᱱ ᱠᱚ ᱵᱟᱠᱷᱨᱟᱛᱮ, ᱵᱚᱸᱜᱟ ᱠᱚ ᱵᱟᱠᱷᱨᱟᱛᱮ᱾ ᱟᱨᱮ ᱜᱚᱡᱚᱜ ᱜᱩᱨᱩᱜ ᱫᱚ ᱦᱩᱭᱩᱜ ᱜᱮᱭᱟ, ᱱᱚᱣᱟ ᱫᱚ ᱞᱤᱠᱷᱤᱛ ᱜᱮᱭᱟ, ᱱᱤᱥᱪᱤᱛ ᱜᱮᱭᱟ᱾ ᱠᱳᱭ ᱵᱷᱤ ᱫᱷᱚᱨᱚᱢ ᱨᱮᱱ ᱡᱟᱦᱟᱸ ᱛᱤᱱ ᱢᱟᱨᱟᱝ ᱫᱷᱚᱨᱚᱢ ᱜᱩᱨᱩ ᱜᱮ ᱛᱟᱦᱮᱱ, ᱩᱱᱤ ᱦᱚᱸᱭ ᱜᱚᱡᱚᱜ ᱠᱟᱱ ᱜᱮᱭᱟ᱾ ᱥᱮ ᱡᱟᱦᱟᱸ ᱛᱤᱱ ᱢᱟᱨᱟᱝ ᱰᱚᱠᱴᱚᱨ ᱦᱚᱸ ᱠᱟᱱᱟᱭ, ᱩᱱᱤ ᱦᱚᱸᱭ ᱜᱚᱡᱚᱜ ᱠᱟᱱ ᱜᱮᱭᱟ᱾ ᱜᱚᱡᱚᱜ ᱫᱚ ᱦᱩᱭᱩᱜ ᱜᱮᱭᱟ ᱢᱤᱫ ᱫᱤᱱ ᱫᱚ, ᱢᱮᱱᱠᱷᱟᱱ ᱢᱟᱱᱣᱟ ᱢᱟᱱᱣᱟ ᱨᱮ, ᱵᱚᱭᱦᱟ ᱵᱚᱭᱦᱟ ᱨᱮ, ᱵᱷᱟᱹᱭ ᱵᱷᱟᱹᱭᱟᱹᱫᱤ ᱨᱮ ᱞᱟᱹᱲᱦᱟᱹᱭ ᱛᱟᱯᱟᱢ ᱠᱟᱛᱮ ᱫᱚ ᱪᱮᱫᱟᱜ? ᱢᱚᱡᱽ ᱛᱮ ᱥᱩᱞᱩᱠ ᱛᱮ ᱛᱟᱦᱮᱱ ᱢᱮᱥᱮ, ᱛᱟᱦᱮᱱ ᱢᱮ᱾ ᱟᱢᱟᱜ ᱜᱷᱟᱨᱚᱸᱡᱽ ᱯᱚᱨᱤᱵᱟᱨ ᱨᱮ ᱢᱚᱡᱽ ᱛᱮ ᱛᱟᱦᱮᱱ ᱢᱮ, ᱥᱚᱢᱟᱡᱽ ᱨᱮ ᱢᱚᱡᱽ ᱛᱮ ᱛᱟᱦᱮᱱ ᱢᱮ, ᱛᱚᱵᱮ ᱟᱹᱱᱤᱡ ᱜᱮ ᱵᱷᱟᱹᱜᱤ ᱫᱚ ᱦᱩᱭᱩᱜᱼᱟ᱾ ᱟᱫᱚ ᱟᱹᱰᱤᱜᱟᱱ ᱟᱹᱛᱩ ᱠᱚᱨᱮ ᱱᱚᱝᱠᱟ ᱜᱮ ᱦᱩᱭᱩᱜ ᱠᱟᱱᱟ, ᱰᱟᱹᱱ ᱡᱩᱜᱤᱱ ᱟᱹᱰᱤ ᱟᱸᱴ ᱠᱚ ᱧᱟᱢᱮᱫ ᱠᱚᱣᱟ᱾ ᱟᱞᱮ ᱟᱹᱛᱩ ᱨᱮᱦᱚᱸ, ᱟᱞᱮ ᱵᱷᱟᱹᱭ ᱵᱷᱟᱹᱭᱟᱹᱫ ᱨᱮᱦᱚᱸ ᱱᱚᱝᱠᱟ ᱦᱩᱭ ᱠᱟᱱᱟ᱾ ᱟᱨ ᱱᱤᱛᱚᱜ ᱯᱩᱨᱟᱹ ᱪᱷᱟᱱᱵᱤᱱ ᱪᱟᱞᱟᱜ ᱠᱟᱱᱟ, ᱱᱩᱭᱮ ᱰᱟᱹᱱ ᱜᱮᱭᱟ, ᱦᱟᱹᱱᱤ ᱰᱟᱹᱱ ᱜᱮᱭᱟ, ᱡᱟᱦᱟᱸᱭ ᱴᱟᱜ ᱜᱮᱠᱚ ᱢᱮᱱ ᱫᱟᱲᱮᱭᱟᱭ ᱠᱟᱱᱟ, ᱦᱟᱹᱱᱤ ᱰᱟᱹᱱ ᱜᱮᱭᱟ, ᱱᱩᱭᱮ ᱰᱟᱹᱱ ᱜᱮᱭᱟ, ᱚᱱᱠᱟ ᱠᱚ ᱢᱮᱛᱟᱣ ᱠᱚ ᱠᱟᱱᱟ᱾ ᱟᱨ ᱨᱳᱡᱽ ᱦᱤᱞᱳᱜ ᱢᱟᱱᱮ ᱛᱟᱯᱟᱢ ᱡᱷᱟᱜᱽᱲᱟ ᱦᱩᱭᱩᱜ ᱠᱟᱱᱟ ᱟᱛᱳ ᱨᱮ᱾ ᱟᱫᱚ ᱟᱞᱮ ᱠᱚᱦᱚᱸ ᱰᱟᱹᱱ ᱡᱩᱜᱤᱱ ᱠᱚ ᱢᱮᱛᱟᱣᱟᱞᱮ ᱠᱟᱱ ᱜᱮᱭᱟ᱾ ᱟᱫᱚ ᱟᱞᱮ ᱫᱚ ᱛᱷᱚᱲᱟ ᱵᱟᱡᱟᱨ ᱨᱮᱞᱮ ᱛᱟᱦᱮᱱ ᱠᱟᱱᱛᱮ ᱚᱱᱟᱛᱮ ᱩᱱᱟᱹᱜ ᱟᱥᱟᱨ ᱵᱟᱝ ᱯᱟᱲᱟᱣ ᱟᱞᱮ ᱠᱟᱱᱟ, ᱥᱮ ᱰᱟᱹᱱ ᱵᱚᱸᱜᱟ ᱵᱟᱠᱚ ᱧᱟᱢᱮᱫ ᱞᱮᱭᱟ ᱯᱟᱥᱮᱡ᱾ ᱟᱨ ᱟᱛᱳ ᱠᱷᱚᱡ ᱫᱚᱠᱚ ᱢᱮᱛᱟᱣᱟᱞᱮ ᱠᱟᱱ ᱜᱮᱭᱟ, ᱰᱟᱹᱱ, ᱱᱩᱭ ᱦᱚᱸᱭ ᱰᱟᱹᱱ ᱠᱟᱱ ᱜᱮᱭᱟ, ᱱᱩᱭ ᱦᱚᱸᱭ ᱰᱟᱹᱱ ᱠᱟᱱᱟ, ᱚᱱᱟ ᱛᱮᱜᱮ ᱦᱟᱱᱛᱮ ᱨᱮ ᱛᱟᱦᱮᱱ ᱠᱟᱱᱟ, ᱦᱚᱲᱮ ᱡᱚᱢᱮᱫ ᱠᱚᱣᱟᱭ, ᱪᱤᱠᱟᱹᱭᱮᱫ ᱠᱚᱣᱟᱭ᱾ ᱟᱫᱚ ᱫᱮᱠᱷᱳ, ᱮᱴᱟᱜ ᱦᱚᱲᱟᱜ ᱞᱟᱹᱭ ᱛᱮᱫᱚ ᱪᱮᱫ ᱮᱢ ᱪᱟᱞᱟᱜᱼᱟ? ᱥᱟᱢᱱᱮ ᱨᱮ ᱡᱤᱥ ᱫᱤᱱ ᱠᱚ ᱢᱮᱛᱟᱣᱟᱞᱮᱭᱟ, ᱮᱱ ᱦᱤᱞᱳᱜ ᱥᱟᱹᱦᱤ ᱡᱚᱵᱟᱵ ᱤᱧ ᱦᱚᱸᱧ ᱮᱢᱟᱣᱟᱠᱚᱣᱟ ᱟᱞᱮᱨᱮᱱ ᱵᱚᱭᱦᱟ ᱠᱚ᱾ ᱟᱨ ᱩᱱᱠᱩ ᱦᱚᱸ ᱵᱚᱠᱟ ᱫᱚᱠᱚ ᱵᱟᱝ ᱠᱟᱱᱟ, ᱟᱞᱮᱨᱮᱱ ᱡᱟᱦᱟᱸᱭ ᱵᱚᱭᱦᱟ ᱢᱮᱱᱟᱜ ᱠᱚᱣᱟ, ᱵᱚᱠᱟ ᱦᱚᱲ ᱫᱚᱠᱚ ᱵᱟᱝ ᱠᱟᱱᱟ, ᱩᱱᱠᱩ ᱦᱚᱸᱠᱚ ᱚᱞ ᱯᱟᱲᱦᱟᱣ ᱦᱚᱲ ᱠᱟᱱ ᱜᱮᱭᱟ᱾ ᱟᱨ ᱱᱚᱣᱟ ᱦᱚᱸᱠᱚ ᱯᱟᱲᱦᱟᱣ ᱟᱠᱟᱫ ᱜᱮᱭᱟ ᱡᱮ ᱱᱚᱣᱟ ᱫᱚ ᱟᱸᱫᱷᱟ ᱯᱟᱹᱛᱭᱟᱹᱣ ᱠᱟᱱᱟ, ᱢᱮᱱᱠᱷᱟᱱ ᱮᱱᱦᱚᱸ ᱚᱱᱟ ᱠᱟᱛᱷᱟ ᱠᱚ ᱪᱟᱞᱟᱣᱟᱜ ᱠᱟᱱᱟ᱾ ᱟᱨ ᱱᱤᱛ ᱦᱟᱹᱨᱤᱡ ᱫᱚ ᱟᱛᱳ ᱠᱚᱥᱮᱫ ᱟᱸᱡᱚᱢ ᱵᱟᱲᱟᱭᱮᱫᱟᱹᱧ, ᱯᱩᱨᱟᱹᱯᱩᱨᱤ ᱠᱚ ᱛᱟᱯᱟᱢᱚᱜ ᱠᱟᱱᱟ, ᱵᱷᱟᱹᱭ ᱵᱷᱟᱹᱭᱟᱹᱛ ᱨᱮ ᱞᱟᱹᱲᱦᱟᱹᱭ ᱦᱩᱭᱩᱜ ᱠᱟᱱᱟ ᱯᱩᱨᱟᱹ ᱡᱳᱨ᱾ ᱟᱫᱚ ᱛᱤᱥ ᱜᱟᱞᱢᱟᱨᱟᱣ ᱮᱢᱟᱱ ᱠᱚ ᱫᱚᱦᱚ ᱞᱮᱠᱷᱟᱱ ᱤᱧᱤᱧ ᱪᱟᱞᱟᱜᱼᱟ ᱱᱟᱦᱟᱜ, ᱚᱸᱰᱮᱱᱟᱜ ᱵᱷᱤᱰᱤᱭᱳᱧ ᱵᱮᱱᱟᱣ ᱛᱟᱵᱚᱱ ᱜᱮᱭᱟ, ᱚᱠᱟ ᱞᱮᱠᱟ ᱠᱚ ᱜᱟᱞᱢᱟᱨᱟᱣᱟ ᱰᱟᱹᱱ ᱡᱩᱜᱤᱱᱟᱜ, ᱚᱱᱟᱧ ᱟᱸᱡᱚᱢ ᱦᱚᱪᱚ ᱵᱚᱱᱟ ᱥᱮᱧ ᱧᱮᱞ ᱦᱚᱪᱚ ᱵᱚᱱᱟ ᱱᱟᱦᱟᱜ᱾ ᱟᱨ ᱡᱩᱫᱤ ᱵᱟᱠᱚ ᱦᱚᱦᱚ ᱞᱮᱠᱷᱟᱱ ᱥᱮ ᱵᱟᱠᱚ ᱜᱟᱞᱢᱟᱨᱟᱣ ᱞᱮᱠᱷᱟᱱ ᱫᱚ, ᱛᱚᱵᱮ ᱚᱱᱠᱟ ᱚᱱᱠᱟ ᱛᱮᱜᱮ ᱠᱚ ᱛᱷᱤᱨᱚᱜᱼᱟ ᱱᱟᱦᱟᱜ᱾ ᱟᱫᱚ ᱱᱚᱜᱼᱚᱭ ᱱᱚᱝᱠᱟ ᱥᱚᱢᱟᱡᱽ ᱵᱟᱹᱲᱤᱡᱚᱜ ᱠᱟᱱ ᱛᱟᱵᱚᱱᱟ ᱥᱮ ᱜᱷᱟᱨᱚᱸᱡᱽ ᱵᱟᱹᱲᱤᱡᱚᱜ ᱠᱟᱱ ᱛᱟᱵᱚᱱᱟ᱾ ᱟᱵᱚ ᱚᱲᱟᱜ ᱨᱮ ᱨᱩᱣᱟᱹ ᱦᱟᱹᱥᱩ ᱛᱟᱦᱮᱱ ᱜᱮᱭᱟ, ᱢᱚᱡᱽ ᱛᱮᱵᱚᱱ ᱤᱞᱟᱡᱽ ᱵᱟᱵᱚᱱ ᱫᱟᱲᱮᱭᱟᱜ ᱠᱟᱱ ᱠᱷᱟᱡ ᱫᱚ ᱦᱚᱲ ᱦᱚᱸᱵᱚᱱ ᱜᱩᱡᱩᱜ ᱜᱮᱭᱟ᱾ ᱟᱨ ᱜᱚᱡᱚᱜ ᱢᱟᱛᱚ ᱱᱤᱥᱪᱤᱛ ᱜᱮ, ᱡᱩᱫᱤ ᱩᱱᱤᱭᱟᱜ ᱚᱱᱠᱟ ᱜᱮ ᱜᱚᱡᱚᱜ ᱨᱮᱭᱟᱜ ᱢᱮᱱᱟᱜ ᱠᱷᱟᱡ ᱫᱟᱲᱮ ᱨᱮᱜᱮ ᱜᱚᱡᱚᱜᱼᱟᱭ, ᱪᱤᱠᱟᱹᱭᱟᱢ, ᱜᱚᱡᱚᱜ ᱠᱚ ᱜᱚᱡ ᱜᱮᱭᱟ᱾ ᱟᱫᱚ ᱟᱵᱚᱣᱟᱜ ᱠᱩᱨᱩᱢᱩᱴᱩᱭ ᱠᱟᱱᱟ ᱵᱷᱟᱹᱜᱤ ᱰᱚᱠᱴᱚᱨ ᱴᱷᱮᱡ ᱤᱞᱟᱡᱚᱜ ᱨᱮᱭᱟᱜ ᱟᱨ ᱵᱮᱥᱤ ᱦᱚᱪᱚᱭ ᱨᱮᱭᱟᱜ᱾ ᱟᱨ ᱡᱩᱫᱤ ᱡᱟᱦᱟᱸ ᱵᱟᱭ ᱪᱟᱱᱥ ᱵᱟᱭ ᱵᱮᱥ ᱞᱮᱱᱠᱷᱟᱡ, ᱚᱱᱟ ᱵᱟᱠᱷᱨᱟ ᱛᱮᱫᱚ ᱦᱟᱹᱱᱤ ᱦᱚᱲ ᱱᱟᱹᱭ ᱦᱚᱲ ᱰᱟᱹᱱ ᱢᱮᱱ ᱠᱟᱛᱮ ᱫᱚ ᱩᱱᱤ ᱫᱚ ᱵᱟᱭ ᱵᱮᱥᱚᱜᱼᱟ᱾ ᱵᱤᱪᱠᱚᱢ ᱟᱢ ᱵᱮᱥ ᱦᱚᱲ ᱢᱮᱱᱟᱢᱟ, ᱩᱱᱤ ᱟᱨᱦᱚᱸ ᱯᱟᱨᱮᱥᱟᱱ ᱠᱟᱛᱮᱢ ᱜᱚᱡ ᱫᱟᱲᱮᱭᱟᱜᱼᱟ᱾ ᱰᱟᱹᱱ ᱮᱢ ᱧᱟᱢᱮᱭᱟ, ᱵᱚᱸᱜᱟᱢ ᱧᱟᱢᱮᱭᱟ, ᱟᱢᱟᱜ ᱯᱷᱟᱞᱛᱩ ᱨᱮ ᱠᱷᱟᱨᱪᱟᱜ ᱛᱟᱢᱟ, ᱟᱨ ᱞᱟᱥᱴ ᱨᱮ ᱪᱤᱞᱤ ᱦᱚᱸ ᱵᱟᱢ ᱥᱟᱵ ᱫᱟᱲᱮᱭᱟᱭᱟ, ᱟᱨ ᱥᱟᱵ ᱠᱟᱛᱮ ᱦᱚᱸ ᱪᱮᱫ ᱦᱚᱸᱢ ᱢᱮᱱ ᱫᱟᱲᱮᱭᱟᱭᱟ᱾ ᱟᱵᱚᱣᱟᱜ ᱥᱚᱢᱟᱡᱽ ᱨᱮᱫᱚ ᱰᱟᱹᱱ ᱫᱚ ᱵᱟᱠᱚ ᱪᱟᱵᱟᱜᱼᱟ ᱡᱟᱵ ᱛᱟᱠ ᱛᱷᱟᱱᱟ ᱨᱮ ᱨᱤᱯᱳᱨᱴ ᱵᱟᱝ ᱮᱢ ᱫᱷᱟᱹᱨᱤᱡ᱾ ᱱᱩᱠᱩ ᱰᱟᱹᱱ ᱧᱟᱢ ᱠᱚᱫᱚ ᱯᱩᱞᱤᱥ ᱜᱮᱠᱚ ᱵᱚᱱ ᱫᱟᱲᱮᱭᱟᱠᱚᱣᱟ᱾ ᱦᱳᱭ, ᱱᱚᱣᱟ ᱢᱟ ᱟᱥᱚᱞ ᱠᱟᱛᱷᱟ ᱠᱟᱱ ᱜᱮ, ᱥᱟᱹᱨᱤ ᱠᱟᱛᱷᱟ ᱠᱟᱱ ᱜᱮᱭᱟ ᱱᱚᱣᱟ ᱫᱚ, ᱥᱩᱨᱮᱱᱫᱨ ᱜᱚᱢᱠᱮ᱾ ᱟᱵᱚᱣᱟᱜ ᱥᱚᱢᱟᱡᱽ ᱠᱷᱚᱱ ᱚᱢᱱᱮ ᱛᱮᱫᱚ ᱰᱟᱹᱱ ᱫᱚ ᱵᱟᱠᱚ ᱪᱟᱵᱟᱜᱼᱟ᱾ ᱟᱵᱚ ᱫᱚᱵᱚᱱ ᱞᱟᱹᱲᱦᱟᱹᱭᱚᱜ ᱜᱮᱭᱟ᱾ ᱯᱩᱞᱤᱥ ᱛᱷᱟᱱᱟ ᱠᱮᱥ ᱦᱩᱭ ᱞᱮᱱᱠᱷᱟᱱ ᱫᱚ ᱥᱟᱱᱟᱢ ᱠᱚ ᱥᱟᱵ ᱤᱫᱤ ᱠᱚᱣᱟ᱾ ᱟᱹᱰᱤ ᱡᱟᱭᱜᱟ ᱠᱷᱚᱱ ᱥᱟᱵ ᱦᱚᱸᱠᱚ ᱥᱟᱵ ᱤᱫᱤ ᱟᱠᱟᱫ ᱠᱚᱜᱮᱭᱟ᱾ ᱢᱮᱱᱠᱷᱟᱱ ᱚᱱᱠᱟᱱ ᱡᱟᱭᱜᱟ ᱡᱟᱦᱟᱸᱭ ᱫᱚ ᱵᱟᱱᱟᱨ ᱯᱟᱨᱴᱤ ᱨᱮᱱ ᱢᱤᱫ ᱛᱟᱜᱽᱲᱟ ᱯᱟᱨᱴᱤ ᱠᱤᱱ ᱛᱟᱦᱮᱱ ᱠᱷᱟᱱ ᱫᱚᱠᱚ ᱠᱮᱥ ᱢᱩᱠᱟᱫᱢᱟ ᱦᱩᱭᱩᱜ ᱜᱮᱭᱟ᱾ ᱟᱨ ᱡᱩᱫᱤ ᱢᱤᱫ ᱯᱟᱨᱴᱤ ᱡᱟᱦᱟᱸᱭ ᱰᱟᱹᱱᱮ ᱢᱮᱱ ᱦᱚᱪᱚᱜ ᱠᱟᱱ ᱩᱱᱤ ᱠᱚᱢᱡᱳᱨ ᱜᱮ ᱠᱷᱟᱡ, ᱛᱚᱵᱮ ᱫᱚ ᱢᱩᱥᱠᱤᱞ ᱜᱮᱭᱟ᱾ ᱩᱱᱤ ᱫᱚ ᱵᱟᱭ ᱪᱟᱞᱟᱣ, ᱢᱟᱱᱮ ᱵᱟᱭ ᱠᱮᱥ ᱫᱟᱲᱮᱭᱟᱜᱼᱟ᱾ ᱠᱮᱥ ᱠᱷᱟᱡ ᱢᱟ ᱩᱱᱤ ᱟᱨᱦᱚᱸ ᱫᱟᱞᱮᱭᱟᱭ, ᱛᱚᱞᱮᱭᱟᱭ, ᱜᱚᱡᱮᱭᱟᱭ᱾ ᱚᱱᱟᱛᱮ ᱵᱚᱛᱚᱨᱚᱜ ᱜᱮᱭᱟ, ᱚᱱᱟᱛᱮ ᱵᱟᱠᱚ ᱤᱫᱤᱭᱮᱫ ᱠᱚᱣᱟ᱾ ᱟᱫᱚ ᱱᱚᱝᱠᱟ ᱫᱚ ᱵᱚᱦᱩᱛ ᱢᱩᱥᱠᱤᱞ ᱜᱮᱭᱟ᱾ ᱟᱞᱮ ᱟᱹᱛᱩ ᱵᱟᱜᱟᱞ ᱨᱮᱜᱮ ᱢᱤᱫᱴᱮᱱ ᱜᱚᱜᱚ ᱦᱚᱲ ᱚᱱᱠᱟ ᱜᱮ ᱰᱟᱹᱱ ᱢᱮᱱ ᱠᱟᱛᱮ ᱥᱮᱛᱟᱜ ᱨᱮ ᱫᱟᱜ ᱟᱹᱜᱩᱭ ᱪᱟᱞᱟᱣ ᱞᱮᱱᱟ, ᱚᱸᱰᱮ ᱜᱮᱠᱚ ᱠᱩᱴᱟᱹᱢ ᱜᱚᱡ ᱠᱮᱫᱮᱭᱟ᱾ ᱟᱫᱚ ᱩᱱᱤ ᱰᱟᱹᱱ ᱢᱮᱱ ᱛᱮᱠᱚ ᱠᱩᱴᱟᱹᱢ ᱜᱚᱡ ᱠᱮᱫᱮᱭᱟ᱾ ᱪᱮᱫ ᱩᱱᱠᱩᱣᱟᱜ ᱜᱷᱟᱨᱚᱸᱡᱽ ᱥᱮ ᱩᱱᱠᱩᱣᱟᱜ ᱯᱚᱨᱤᱵᱟᱨ ᱨᱮᱫᱚ ᱨᱩᱣᱟᱹ ᱦᱟᱹᱥᱩ ᱪᱟᱵᱟᱭᱮᱱᱟ? ᱛᱤᱥ ᱦᱚᱸ ᱵᱟᱝ ᱪᱟᱵᱟᱜᱼᱟ᱾ ᱯᱩᱞᱤᱥ ᱠᱚ ᱥᱟᱵ ᱠᱮᱫ ᱠᱚᱣᱟ, ᱛᱚᱞ ᱤᱫᱤ ᱠᱮᱫᱮᱭᱟᱠᱚ ᱠᱩᱴᱟᱹᱢᱤ᱾ 6 ᱢᱟᱹᱦᱱᱟᱹ ᱥᱟᱞ ᱵᱷᱳᱨ ᱠᱚ ᱫᱚᱦᱚ ᱠᱮᱫᱮᱭᱟ, ᱛᱚᱞ ᱠᱮᱫᱮᱭᱟᱠᱚ, ᱡᱮᱦᱮᱞ ᱠᱮᱫᱮᱭᱟᱠᱚ, ᱟᱨᱦᱚᱸ ᱵᱮᱞ ᱠᱟᱛᱮ ᱪᱷᱩᱰᱟᱣ ᱦᱮᱡ ᱮᱱᱟ᱾ ᱪᱮᱫᱟᱜ ᱱᱩᱠᱩᱴᱟᱜ ᱯᱟᱨᱴᱤ ᱠᱚ ᱠᱚᱢᱡᱳᱨ ᱧᱚᱜ ᱜᱮᱠᱚ ᱛᱟᱦᱮᱸ ᱞᱮᱱᱟ, ᱟᱨ ᱵᱟᱝᱠᱷᱟᱱ ᱱᱚᱝᱠᱟᱱ ᱦᱚᱲ ᱫᱚ ᱥᱟᱡᱟ, ᱯᱷᱟᱸᱥᱤ ᱥᱟᱡᱟ ᱧᱟᱢ ᱪᱟᱹᱦᱤ᱾ ᱟᱫᱚ ᱱᱚᱣᱟ ᱥᱚᱢᱟᱡᱽ ᱠᱷᱚᱱ ᱵᱤᱥᱮᱥ ᱠᱟᱛᱮ ᱡᱩᱣᱟᱹᱱ ᱠᱚᱲᱟ ᱠᱩᱲᱤ ᱫᱷᱮᱭᱟᱱ ᱮᱢᱚᱜ ᱦᱩᱭᱩᱜ ᱛᱟᱵᱚᱱᱟ, ᱡᱮ ᱟᱵᱚᱣᱟᱜ ᱥᱚᱢᱟᱡᱽ ᱨᱮ ᱚᱠᱟ ᱟᱸᱫᱷᱟ ᱯᱟᱹᱛᱭᱟᱹᱣ ᱢᱮᱱᱟᱜ, ᱚᱱᱟ ᱚᱪᱚᱜ ᱡᱟᱹᱨᱩᱲ ᱠᱟᱱᱟ ᱟᱨ ᱟᱵᱚᱣᱟᱜ ᱵᱤᱠᱟᱥ ᱥᱮᱱ ᱦᱩᱫᱤᱥ ᱡᱟᱹᱨᱩᱲ ᱠᱟᱱᱟ᱾ ᱟᱵᱚ ᱨᱳᱡᱽᱜᱟᱨ ᱪᱮᱫ ᱞᱮᱠᱟ ᱛᱮᱵᱚᱱ ᱧᱟᱢ, ᱚᱲᱟᱜ ᱠᱷᱚᱱ ᱥᱮ ᱵᱟᱦᱨᱮ ᱠᱷᱚᱱ, ᱡᱟᱦᱟᱸ ᱠᱷᱚᱱ ᱜᱮ ᱟᱵᱚ ᱫᱚ ᱨᱳᱡᱽᱜᱟᱨ ᱡᱟᱹᱨᱩᱲᱚᱜ ᱠᱟᱱᱟ᱾ ᱚᱲᱟᱜ ᱨᱮ ᱴᱟᱠᱟ ᱯᱚᱭᱥᱟ ᱮᱢᱟᱱ ᱛᱮᱭᱟᱜ, ᱴᱟᱠᱟ ᱯᱚᱭᱥᱟ ᱦᱩᱭ ᱞᱮᱱ ᱠᱷᱟᱡ ᱨᱩᱣᱟᱹ ᱦᱟᱹᱥᱩ ᱦᱚᱸ ᱢᱚᱡᱽ ᱛᱮᱢ ᱤᱞᱟᱡᱽ ᱫᱟᱲᱮᱭᱟᱜᱼᱟ᱾ ᱟᱫᱚ ᱰᱟᱹᱱ, ᱡᱩᱜᱤᱱ, ᱵᱷᱩᱛ, ᱯᱨᱮᱛ ᱱᱩᱠᱩ ᱨᱮᱜᱮ ᱟᱢ ᱵᱟᱡᱷᱟᱣ ᱜᱮᱢ ᱛᱟᱦᱮᱱ ᱠᱷᱟᱡ ᱫᱚ ᱟᱢᱟᱜ ᱵᱤᱠᱟᱥ ᱥᱮᱫ ᱫᱚ ᱵᱟᱢ ᱦᱩᱫᱤᱥ ᱫᱟᱲᱮᱭᱟᱜᱼᱟ᱾ ᱵᱟᱥ ᱰᱟᱹᱱ ᱢᱮᱱ ᱠᱟᱛᱮ ᱦᱚᱲ ᱥᱟᱞᱟᱜ ᱮᱢ ᱛᱟᱯᱟᱢ ᱡᱷᱚᱜᱽᱲᱟᱜᱼᱟ, ᱦᱟᱺᱰᱤ ᱯᱟᱹᱨᱣᱟᱹᱢ ᱧᱩᱭᱟ, ᱟᱨ ᱧᱩ ᱠᱟᱛᱮᱢ ᱵᱮᱥ ᱨᱮᱢᱟ ᱵᱟᱢ ᱨᱚᱲ ᱫᱟᱲᱮᱭᱟᱜ, ᱵᱮᱥ ᱨᱮᱢᱟ ᱚᱠᱚᱭ ᱦᱚᱲ ᱦᱚᱸ ᱰᱟᱹᱱ ᱢᱟ ᱵᱟᱢ ᱢᱮᱱ ᱫᱟᱲᱮᱭᱟᱜᱼᱟ᱾ ᱢᱮᱱᱠᱷᱟᱱ ᱧᱩ ᱠᱟᱛᱮ ᱫᱚ ᱡᱟᱦᱟᱸᱭ ᱦᱚᱲ ᱜᱮ ᱰᱟᱹᱱᱮᱢ ᱢᱮᱛᱟᱭᱟ, ᱡᱟᱦᱟᱸᱭ ᱦᱚᱲ ᱜᱮ ᱵᱚᱸᱜᱟᱭ ᱞᱟᱜᱟᱣᱮᱢ ᱢᱮᱛᱟᱭᱟ, ᱥᱟᱱᱟᱢ ᱞᱮᱠᱟᱢ ᱢᱮᱱ ᱫᱟᱲᱮᱭᱟᱜᱼᱟ᱾ ᱟᱫᱚ ᱪᱮᱫ ᱵᱚᱱ ᱢᱮᱱᱟ ᱮᱱᱛᱮ, ᱟᱵᱚᱣᱟᱜ ᱡᱷᱟᱲᱠᱷᱚᱸᱰ ᱨᱮ ᱛᱤᱱᱟᱹᱜ ᱥᱤᱪᱷᱤᱛ ᱪᱟᱞᱟᱜ ᱠᱟᱱᱟ, ᱛᱤᱱᱟᱹᱜ ᱵᱚᱱ ᱥᱤᱪᱷᱤᱛᱚᱜ ᱠᱟᱱᱟ, ᱩᱱᱟᱹᱜ ᱜᱮ ᱥᱟᱱᱟᱢᱟᱜ ᱪᱷᱩᱴ ᱪᱟᱞᱟᱜ ᱠᱟᱱᱟ᱾ ᱦᱟᱺᱰᱤ, ᱯᱟᱹᱨᱣᱟᱹ, ᱥᱤᱜᱨᱮᱴ, ᱵᱤᱲᱤ, ᱥᱟᱱᱟᱢ ᱪᱷᱩᱴ᱾ ᱠᱟᱹᱴᱤᱡ ᱠᱟᱹᱴᱤᱡ ᱠᱚᱲᱟ ᱜᱤᱫᱽᱨᱟᱹ, ᱠᱩᱲᱤ ᱜᱤᱫᱽᱨᱟᱹ ᱱᱮᱛᱟᱨ ᱢᱟ ᱥᱤᱜᱨᱮᱴ, ᱵᱤᱲᱤ ᱠᱚ ᱧᱩᱭᱮᱫᱟ᱾ ᱯᱷᱮᱥᱚᱱ ᱢᱮᱱ ᱠᱟᱛᱮ ᱠᱚ ᱟᱯᱱᱟᱨ ᱟᱠᱟᱫᱟ᱾ ᱱᱚᱣᱟ ᱫᱚ ᱵᱚᱞᱮ ᱯᱷᱮᱥᱚᱱ ᱠᱟᱱᱟ᱾ ᱥᱤᱜᱨᱮᱴ ᱧᱩ, ᱦᱚᱲ ᱛᱟᱞᱟᱨᱮ ᱥᱤᱜᱨᱮᱴ ᱠᱚ ᱧᱩ ᱵᱟᱲᱟᱭ ᱫᱚ, ᱱᱚᱣᱟ ᱫᱚ ᱢᱤᱫᱴᱮᱱ ᱯᱷᱮᱥᱚᱱ ᱠᱟᱱᱟ᱾ ᱠᱩᱲᱤ ᱜᱤᱫᱽᱨᱟᱹ ᱦᱚᱸ ᱚᱱᱟᱛᱮ ᱫᱷᱩᱣᱟᱹ ᱠᱚ ᱩᱰᱟᱹᱣ ᱮᱫᱟ᱾ ᱟᱨ ᱜᱟᱱᱟ ᱦᱚᱸ ᱚᱱᱟᱛᱮ ᱩᱰᱩᱠ ᱠᱟᱱᱟ, ᱵᱟᱭᱤᱠ ᱨᱮ ᱫᱩᱲᱩᱵ ᱠᱟᱛᱮ ᱫᱷᱩᱢᱟᱹ, ᱫᱩᱸᱜᱩᱭ ᱫᱩᱸᱜᱩᱭ ᱫᱷᱩᱣᱟᱹᱢ ᱩᱰᱟᱹᱣ ᱠᱟᱱ ᱥᱮ ᱪᱮᱫ ᱞᱮᱠᱟ, ᱚᱱᱠᱟ ᱥᱮᱨᱮᱧ ᱢᱮᱱᱟᱜᱼᱟ ᱢᱤᱫᱴᱮᱱ᱾ ᱟᱫᱚ ᱱᱚᱜᱼᱚᱭ ᱱᱚᱝᱠᱟ ᱟᱵᱚᱣᱟᱜ ᱥᱚᱢᱟᱡᱽ, ᱟᱵᱚᱨᱮᱱ ᱟᱨᱴᱤᱥᱴ ᱠᱚ ᱥᱮ ᱟᱵᱚᱨᱮᱱ ᱥᱤᱝᱜᱟᱨ ᱨᱟᱭᱴᱟᱨ ᱠᱚᱦᱚᱸ ᱟᱹᱰᱤ ᱵᱷᱟᱜᱮ ᱵᱷᱟᱜᱮ ᱜᱟᱱᱟ ᱠᱚᱦᱚᱸ ᱠᱚ ᱚᱞ ᱫᱟᱲᱮᱭᱟᱜ ᱠᱟᱱᱟ᱾ ᱢᱮᱱᱠᱷᱟᱱ ᱟᱵᱚ ᱩᱱᱠᱩ ᱚᱠᱟ ᱵᱮᱥ ᱵᱟᱹᱲᱤᱡᱟᱜ ᱠᱚ ᱵᱮᱱᱟᱣ ᱮᱫᱟ, ᱢᱟᱱᱮ ᱮᱱᱴᱟᱨᱴᱮᱱᱢᱮᱱᱴ ᱞᱟᱹᱜᱤᱫ, ᱨᱟᱹᱥᱠᱟᱹ ᱞᱟᱹᱜᱤᱫ, ᱛᱚ ᱚᱱᱟ ᱵᱟᱹᱲᱤᱡᱟᱜ ᱜᱮ ᱟᱵᱚ ᱫᱚ ᱡᱟᱹᱥᱛᱤ ᱵᱚᱱ ᱟᱯᱱᱟᱨ ᱟᱱᱫᱟᱨ ᱨᱮᱵᱚᱱ ᱟᱹᱜᱩᱭᱮᱫᱟ, ᱟᱯᱱᱟᱨ ᱮᱫᱟᱵᱚᱱ᱾ ᱟᱨ ᱡᱟᱦᱟᱸ ᱵᱷᱟᱜᱮᱭᱟᱜ ᱢᱮᱱᱟᱜᱼᱟ, ᱚᱱᱟ ᱫᱚ ᱵᱟᱵᱚᱱ ᱫᱷᱮᱭᱟᱱᱟᱜ ᱠᱟᱱᱟ, ᱚᱱᱟ ᱫᱚᱵᱚᱱ ᱥᱟᱭᱤᱰ ᱠᱟᱜ ᱠᱟᱱᱟ᱾ ᱟᱨ ᱱᱚᱝᱠᱟᱛᱮ ᱟᱵᱚ ᱫᱚ ᱵᱮᱨᱵᱟᱫᱚᱜ ᱠᱟᱱᱟ ᱵᱚᱱ᱾ ᱟᱫᱚ ᱱᱚᱣᱟ ᱜᱮ ᱡᱩᱣᱟᱹᱱ ᱠᱚᱠᱚ ᱦᱚᱸ ᱦᱩᱫᱤᱥ ᱡᱟᱹᱨᱩᱲ ᱠᱟᱱᱟ᱾ ᱵᱤᱥᱮᱥ ᱠᱟᱛᱮ ᱫᱚ ᱡᱩᱣᱟᱹᱱ ᱠᱚᱜᱮ ᱛᱚ ᱱᱤᱛᱚᱜ ᱵᱷᱚᱵᱤᱥ ᱨᱮᱱ ᱠᱟᱨᱛᱟ ᱫᱷᱟᱨᱛᱟ ᱫᱚ᱾ ᱡᱟᱦᱟᱸᱭ ᱠᱚ ᱦᱟᱲᱟᱢ ᱮᱱᱟ, ᱩᱱᱠᱩ ᱫᱚ ᱦᱟᱲᱟᱢ ᱵᱩᱲᱦᱤ ᱮᱱᱟ, ᱩᱱᱠᱩ ᱫᱚ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱟᱫᱚ ᱡᱩᱣᱟᱹᱱ ᱠᱚᱜᱮ ᱫᱷᱮᱭᱟᱱ ᱮᱢᱚᱜ ᱦᱩᱭᱩᱜᱼᱟ᱾ ᱦᱟᱺᱰᱤ ᱯᱟᱹᱨᱣᱟᱹ ᱪᱷᱩᱴ ᱜᱮᱭᱟ ᱡᱷᱟᱲᱠᱷᱚᱸᱰ ᱨᱮ, ᱠᱳᱱᱳ ᱫᱤᱠᱠᱟᱛ ᱵᱟᱹᱱᱩᱜᱼᱟ᱾ ᱡᱟᱦᱟᱸᱭ ᱜᱮ ᱧᱩ ᱫᱟᱲᱮᱭᱟᱜᱼᱟ, ᱡᱟᱦᱟᱸ ᱨᱮᱜᱮ ᱜᱤᱛᱤᱡ ᱫᱟᱲᱮᱭᱟᱜᱼᱟ, ᱡᱟᱦᱟᱸ ᱨᱮᱜᱮ ᱫᱩᱲᱩᱵ ᱫᱟᱲᱮᱭᱟᱜᱼᱟ, ᱠᱳᱭ ᱢᱟᱱᱟ ᱵᱟᱨᱚᱱ ᱵᱟᱹᱱᱩᱜᱼᱟ᱾ ᱟᱨᱦᱚᱸ ᱞᱟᱥᱴ ᱨᱮᱫᱚ ᱨᱩᱣᱟᱹ ᱦᱟᱹᱥᱩ ᱧᱟᱢ ᱠᱮᱫᱮ ᱠᱷᱟᱡ ᱢᱮᱱᱟ, "ᱱᱩᱭ ᱫᱚ ᱰᱟᱹᱱ ᱠᱚ ᱡᱚᱢᱮ ᱠᱟᱱᱟ, ᱱᱩᱭ ᱫᱚ ᱰᱟᱹᱱ ᱠᱚ ᱟᱥᱮᱱ ᱵᱟᱲᱟ ᱞᱮᱫᱮᱭᱟ, ᱱᱩᱭ ᱫᱚ ᱰᱟᱹᱱ ᱵᱟᱦᱨᱮ ᱨᱮᱠᱚ ᱩᱰᱩᱠ ᱞᱮᱫᱮᱭᱟ", ᱱᱚᱝᱠᱟ ᱟᱭᱢᱟ ᱠᱤᱥᱤᱢ ᱨᱚᱲ ᱩᱰᱩᱠᱚᱜᱼᱟ᱾ ᱟᱨ ᱚᱱᱟᱜᱮ ᱚᱡᱷᱟ ᱠᱟᱹᱢᱨᱩ ᱴᱷᱮᱱ ᱥᱮᱱ ᱞᱮᱱᱠᱷᱟᱡ ᱱᱟᱥᱮᱱᱟᱜ ᱩᱱᱤ ᱫᱚᱭ ᱠᱩᱞᱤ ᱞᱮᱢ ᱠᱷᱟᱡ, "ᱦᱮᱸ, ᱦᱟᱸᱰᱮ ᱵᱚᱛᱚᱨ ᱞᱮᱱᱟ, ᱱᱟᱰᱮ ᱚᱱᱠᱟ ᱞᱮᱱᱟ", ᱞᱟᱹᱭ ᱤᱫᱤᱜᱮ᱾ ᱚᱱᱟ ᱛᱟᱭᱚᱢ ᱡᱮᱭᱥᱮ ᱨᱩᱣᱟᱹᱜ ᱦᱟᱹᱥᱩ ᱦᱚᱲ, ᱦᱚᱲᱢᱚ ᱨᱮ ᱡᱩᱫᱤ ᱨᱩᱣᱟᱹ ᱦᱩᱭ ᱞᱮᱱᱠᱷᱟᱡ ᱦᱚᱲᱢᱚ ᱫᱚ ᱠᱚᱢᱡᱳᱨᱚᱜᱼᱟ᱾ ᱠᱚᱢᱡᱳᱨ ᱞᱮᱱᱠᱷᱟᱡ ᱫᱤᱢᱟᱜᱽ ᱦᱚᱸ ᱠᱚᱢᱡᱳᱨᱚᱜᱼᱟ, ᱥᱟᱱᱟᱢᱟᱜ ᱠᱚᱢᱡᱳᱨᱚᱜᱼᱟ᱾ ᱟᱨ ᱠᱚᱢᱡᱳᱨ ᱞᱮᱱᱠᱷᱟᱱᱮᱢ ᱛᱚᱵᱮ ᱫᱚ ᱟᱢ ᱟᱠ ᱵᱟᱠᱮᱢ ᱨᱚᱲᱟ, ᱡᱟᱦᱟᱱᱟᱜ ᱜᱮ ᱢᱚᱪᱟ ᱠᱷᱚᱡ ᱩᱰᱩᱠᱚᱜᱼᱟ, ᱢᱚᱡᱽ ᱜᱮ ᱵᱟᱢ ᱵᱩᱡᱷᱟᱹᱣᱟ ᱦᱚᱲᱢᱚ ᱨᱮ, ᱛᱚ ᱟᱹᱣᱲᱤ ᱵᱟᱹᱣᱲᱤ ᱡᱟᱦᱟᱱᱟᱜ ᱜᱮᱢ ᱨᱚᱲᱟ᱾ ᱟᱫᱚ ᱡᱟᱦᱟᱸᱭᱟᱜ ᱧᱩᱛᱩᱢ ᱜᱮᱢ ᱨᱚᱲ, ᱩᱱᱠᱩ ᱜᱮᱠᱚ ᱢᱮᱱᱟ, "ᱦᱮᱸ, ᱱᱩᱭ ᱫᱚ ᱦᱟᱹᱱᱤᱭ ᱧᱩᱢ ᱠᱮᱫᱮᱭᱟ, ᱯᱷᱟᱞᱱᱟᱭ ᱧᱩᱢ ᱠᱮᱫᱮᱭᱟ, ᱩᱱᱤᱭᱮ ᱡᱚᱢᱮ ᱠᱟᱱᱟ᱾" ᱱᱚᱜᱼᱚᱭ ᱱᱚᱣᱟ ᱠᱚᱫᱚ ᱵᱚᱦᱩᱛ ᱠᱷᱟᱨᱟᱯ ᱜᱮᱭᱟ, ᱟᱹᱣᱲᱤᱭᱟᱜ ᱠᱟᱱᱟ ᱱᱚᱣᱟ ᱠᱚᱫᱚ᱾ ᱟᱨ ᱛᱤᱥ ᱦᱚᱸ ᱰᱟᱹᱱ ᱫᱚ ᱵᱟᱠᱚ ᱥᱟᱵᱤᱛ ᱫᱟᱲᱮᱭᱟᱠᱚᱣᱟ ᱦᱟᱹᱠᱤᱠᱟᱛ ᱨᱮᱫᱚ, ᱱᱚᱣᱟ ᱫᱚ ᱱᱤᱥᱪᱚᱭ ᱜᱮᱭᱟ᱾ ᱡᱩᱫᱤ ᱰᱟᱹᱱ ᱥᱟᱹᱨᱤ ᱠᱚ ᱛᱟᱦᱮᱸ ᱠᱚᱜᱼᱟ, ᱛᱚᱵᱮ ᱩᱱᱠᱩ ᱥᱟᱵ ᱠᱚ ᱨᱮᱭᱟᱜ ᱦᱚᱸ ᱠᱟᱹᱱᱩᱱ, ᱱᱤᱭᱚᱢ ᱠᱟᱹᱱᱩᱱ ᱛᱟᱦᱮᱸ ᱠᱚᱜᱼᱟ᱾ ᱟᱫᱚ ᱪᱮᱫᱟᱜ ᱱᱤᱭᱚᱢ ᱠᱟᱹᱱᱩᱱ ᱵᱟᱠᱚ ᱵᱮᱱᱟᱣ ᱮᱫᱟ ᱰᱟᱹᱱ ᱥᱟᱵ ᱠᱚ ᱨᱮᱭᱟᱜ? ᱵᱮᱱᱟᱣ ᱪᱟᱹᱦᱤ ᱥᱮ, ᱡᱮ ᱱᱩᱭ ᱦᱚᱲ ᱫᱚᱭ ᱰᱟᱹᱱ ᱠᱟᱱᱟ᱾ ᱟᱫᱚ ᱜᱟᱛᱮ ᱠᱚ ᱥᱮ ᱵᱚᱭᱦᱟ ᱠᱚ, ᱢᱤᱥᱨᱟ ᱠᱚ, ᱜᱚᱜᱚ ᱠᱚ, ᱵᱟᱵᱟ ᱠᱚ, ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱ, ᱥᱮᱭᱟᱨ ᱛᱟᱵᱚᱱ ᱯᱮ ᱟᱨ ᱦᱩᱫᱤᱥ ᱛᱟᱵᱚᱱ ᱯᱮ ᱡᱮ ᱰᱟᱹᱱ ᱠᱟᱛᱷᱟ ᱫᱚ ᱟᱱᱫᱷᱵᱤᱥᱣᱟᱥ, ᱟᱸᱫᱷᱟ ᱯᱟᱹᱛᱭᱟᱹᱣ᱾ ᱰᱟᱹᱱ ᱫᱚ ᱟᱹᱣᱲᱤᱭᱟᱜ ᱛᱮᱵᱚᱱ ᱢᱮᱛᱟᱣ ᱠᱚ ᱠᱟᱱᱟ᱾ ᱡᱩᱫᱤ ᱟᱵᱚ ᱡᱚᱛᱚ ᱦᱚᱲ ᱛᱮ ᱥᱮ ᱡᱚᱛᱚ ᱜᱷᱟᱨᱚᱸᱡᱽ ᱨᱮᱱ ᱛᱮ ᱢᱤᱞᱟᱹᱣ ᱠᱟᱛᱮ ᱩᱱᱤ ᱡᱟᱦᱟᱸᱭ ᱦᱚᱲᱮ ᱨᱩᱣᱟᱹᱜ ᱠᱟᱱ ᱛᱟᱵᱚᱱ, ᱩᱱᱤ ᱵᱚᱱ ᱨᱟᱱ ᱦᱚᱪᱚᱭᱮᱭᱟ, ᱛᱚᱵᱮ ᱰᱟᱹᱱ ᱵᱚᱸᱜᱟ ᱥᱟᱱᱟᱢ ᱠᱚ ᱫᱟᱹᱲᱟ᱾ ᱟᱨ ᱡᱩᱫᱤ ᱠᱟᱹᱢᱨᱩ ᱴᱷᱮᱡ ᱵᱚᱱ ᱪᱟᱞᱟᱜᱼᱟ, ᱛᱚ ᱥᱟᱹᱨᱤ ᱜᱮᱠᱚ ᱞᱟᱹᱭ ᱜᱮᱭᱟ᱾ ᱩᱱᱤ ᱡᱩᱫᱤ ᱟᱢ ᱵᱟᱭ ᱞᱟᱹᱭᱟᱢ ᱦᱟᱱᱟ ᱥᱮ ᱱᱟᱣᱟ ᱫᱩᱠ ᱵᱤᱯᱚᱫ, ᱛᱚᱵᱮ ᱩᱱᱤ ᱠᱷᱚᱨᱪᱟ ᱫᱚ ᱪᱤᱠᱟ ᱮᱢᱟᱣᱟᱭᱟ? ᱵᱟᱢ ᱮᱢᱟᱣᱟᱭᱟ᱾ ᱟᱨᱮᱢ ᱢᱮᱱᱟ ᱱᱩᱭ ᱫᱚ ᱵᱟᱭ ᱵᱟᱲᱟᱭᱟ, ᱟᱹᱣᱲᱤᱭᱟᱜ ᱜᱮ᱾ ᱟᱨ ᱯᱚᱭᱥᱟ ᱢᱟᱛᱚᱭ ᱟᱹᱣᱲᱤᱭᱟᱜ ᱜᱮ᱾ ᱛᱷᱚᱲᱟ ᱵᱚᱦᱩᱛ ᱜᱩᱨᱩ ᱠᱟᱹᱢᱨᱩ ᱫᱚ ᱪᱮᱫ ᱞᱮᱠᱟᱱᱟ ᱠᱚ? ᱜᱩᱨᱩ ᱠᱟᱹᱢᱨᱩ ᱫᱚ ᱟᱢ ᱤᱧ ᱦᱚᱸᱢ ᱵᱮᱱᱟᱣ ᱫᱟᱲᱮᱭᱟᱜᱼᱟ, ᱛᱩᱨᱟᱹᱛ ᱦᱚᱸᱢ ᱵᱮᱱᱟᱣ ᱫᱟᱲᱮᱭᱟᱜᱼᱟ᱾ ᱛᱷᱚᱲᱟ ᱵᱚᱦᱩᱛ ᱠᱚ ᱵᱷᱚᱵᱤᱥᱭᱚᱵᱟᱱᱤᱭᱟ, ᱚᱱᱟᱜᱮ ᱪᱮᱫ ᱞᱮᱠᱷᱟᱱ ᱫᱚᱭ ᱦᱩᱭᱱᱟ, ᱠᱟᱹᱢᱨᱩᱭ ᱵᱮᱱᱟᱣ ᱮᱱᱟ᱾ ᱠᱟᱹᱢᱨᱩ ᱪᱤᱞᱤ ᱠᱟᱱᱟ ᱠᱚ, ᱱᱚᱣᱟ ᱨᱮᱭᱟᱜ ᱵᱷᱤᱰᱤᱭᱳ ᱦᱚᱸ ᱱᱮᱠᱥᱴ ᱴᱟᱭᱤᱢ ᱨᱤᱧ ᱟᱹᱜᱩᱭ ᱛᱟᱵᱚᱱᱟ᱾ ᱟᱨ ᱪᱮᱫ ᱞᱮᱠᱟᱛᱮ ᱠᱟᱹᱢᱨᱩ ᱠᱚ ᱵᱮᱱᱟᱜ ᱠᱟᱱᱟ, ᱚᱱᱟ ᱦᱚᱸᱧ ᱞᱟᱹᱭ ᱛᱟᱵᱚᱱᱟ ᱦᱟᱸᱜ ᱱᱮᱠᱥᱴ ᱵᱷᱤᱰᱤᱭᱳ ᱨᱮ᱾ ᱟᱫᱚ ᱛᱮᱦᱮᱧ ᱵᱤᱥᱮᱥ ᱠᱟᱛᱮ ᱫᱚ ᱰᱟᱹᱱ ᱢᱮᱱ ᱠᱟᱛᱮ ᱱᱟᱪᱟᱨ ᱵᱚᱭᱦᱟ ᱢᱤᱥᱨᱟ ᱠᱚ ᱟᱞᱚᱵᱚᱱ ᱛᱚᱞ ᱫᱟᱞ ᱠᱚᱢᱟ᱾ ᱱᱚᱣᱟ ᱠᱚ ᱠᱟᱹᱢᱤ ᱫᱚ ᱵᱟᱹᱲᱤᱡ ᱦᱚᱲᱟᱜ ᱠᱟᱹᱢᱤ ᱠᱟᱱᱟ, ᱵᱮᱥ ᱦᱚᱲᱟᱜ ᱫᱚ ᱵᱟᱝ᱾ ᱟᱨ ᱢᱟᱱᱣᱟ ᱫᱚ ᱵᱟᱠᱚ ᱰᱟᱹᱱᱟ᱾ ᱢᱟᱱᱣᱟ ᱡᱩᱫᱤ ᱰᱟᱹᱱ ᱠᱚ ᱛᱟᱦᱮᱱ ᱠᱷᱟᱡ, ᱥᱟᱵ ᱥᱟᱵ ᱛᱮ ᱢᱤᱫ ᱮᱴᱟᱜᱮ ᱵᱚᱱ ᱡᱚᱢ ᱠᱚᱣᱟ᱾ ᱛᱮᱦᱮᱧ ᱫᱚ ᱱᱩᱭᱤᱧ ᱡᱚᱢᱮᱭᱟ, ᱜᱟᱯᱟ ᱫᱚ ᱦᱟᱹᱱᱤᱧ ᱡᱚᱢᱮᱭᱟ᱾ ᱪᱮᱫᱟᱜ? ᱰᱟᱹᱱ ᱫᱚ ᱟᱹᱰᱤ ᱯᱟᱣᱟᱨᱯᱷᱩᱞ ᱦᱚᱲ ᱠᱟᱱᱟ ᱠᱚ᱾ ᱩᱱᱤ ᱫᱚ ᱪᱮᱫᱟᱜ ᱡᱟᱦᱟᱸᱭᱴᱟᱜ ᱜᱮ ᱢᱮᱱᱟ, ᱩᱱᱤ ᱜᱮ ᱡᱚᱢ ᱫᱟᱲᱮᱭᱟᱭᱟ᱾ ᱟᱫᱚ ᱱᱚᱣᱟ ᱰᱟᱹᱱ ᱠᱟᱛᱷᱟ ᱵᱚᱱ ᱤᱠᱟᱹᱣᱟᱜᱼᱟ ᱟᱨ ᱵᱷᱟᱜᱮ ᱦᱩᱫᱤᱥ ᱵᱚᱱ ᱟᱹᱜᱩᱭ ᱛᱟᱵᱚᱱᱟ ᱟᱯᱱᱟᱨ ᱟᱯᱱᱟᱨ ᱡᱤᱱᱫᱮᱜᱤ ᱨᱮ, ᱟᱯᱱᱟᱨ ᱟᱯᱱᱟᱨ ᱡᱤᱭᱚᱱ ᱨᱮ᱾ ᱛᱚᱵᱮ ᱜᱮ ᱟᱵᱚ ᱞᱟᱦᱟ ᱥᱮᱫ ᱵᱚᱱ ᱵᱟᱲᱦᱟᱣ ᱫᱟᱲᱮᱭᱟᱜᱼᱟ, ᱢᱚᱡᱽ ᱵᱚᱱ ᱠᱟᱹᱢᱤ ᱫᱟᱲᱮᱭᱟᱜᱼᱟ᱾ ᱱᱤᱛᱚᱜ ᱵᱷᱟᱨᱚᱛ ᱫᱤᱥᱚᱢ ᱨᱮ ᱟᱹᱰᱤᱜᱟᱱ ᱨᱟᱡᱽᱱᱮᱛᱟ ᱠᱚ ᱢᱮᱱᱟᱜ ᱠᱚᱣᱟ᱾ ᱟᱵᱚ ᱟᱹᱫᱤᱵᱟᱹᱥᱤ ᱠᱚ ᱟᱹᱰᱤ ᱟᱸᱴ ᱠᱚ ᱯᱟᱨᱮᱥᱟᱱᱮᱫ ᱵᱚᱱᱟ, ᱟᱹᱰᱤ ᱟᱸᱴ ᱠᱚ ᱠᱚᱪᱞᱚᱱᱮᱫ ᱵᱚᱱᱟ᱾ ᱟᱵᱚᱣᱟᱜ ᱟᱨᱟᱠᱪᱷᱟᱱ ᱠᱚ ᱪᱟᱵᱟᱭ ᱞᱟᱹᱜᱤᱫ, ᱟᱵᱚᱣᱟᱜ ᱫᱷᱚᱨᱚᱢ ᱠᱚᱨᱚᱢ ᱠᱚ ᱪᱟᱵᱟᱭ ᱞᱟᱹᱜᱤᱫ᱾ ᱟᱫᱚ ᱱᱚᱣᱟ ᱠᱚ ᱵᱷᱟᱜᱮ ᱥᱮ ᱱᱚᱣᱟ ᱠᱚ ᱵᱟᱧᱪᱟᱣ ᱫᱚᱦᱚᱭ ᱞᱟᱹᱜᱤᱫ ᱪᱮᱫ ᱞᱮᱠᱟ ᱛᱮᱵᱚᱱ ᱪᱤᱠᱟᱹᱭᱟ, ᱪᱮᱫ ᱵᱚᱱ ᱠᱟᱹᱢᱤᱭᱟ, ᱚᱱᱟ ᱵᱟᱠᱷᱨᱟᱛᱮ ᱡᱟᱹᱥᱛᱤ ᱵᱚᱱ ᱜᱟᱞᱢᱟᱨᱟᱜᱼᱟ, ᱚᱱᱟ ᱵᱟᱠᱷᱨᱟᱛᱮ ᱡᱟᱹᱥᱛᱤ ᱵᱚᱱ ᱠᱟᱹᱢᱤᱭᱟ᱾ ᱟᱨ ᱱᱚᱣᱟ ᱰᱟᱹᱱ ᱵᱩᱜᱤᱱ ᱡᱩᱜᱤᱱ ᱫᱚ ᱤᱠᱟᱹ ᱠᱟᱠᱚ ᱵᱚᱱ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱤᱱᱠᱟᱹ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜ ᱠᱟᱱᱟ᱾ ᱛᱟᱵ ᱛᱟᱠ ᱩᱱ ᱫᱷᱟᱹᱨᱤᱡ ᱟᱵᱚ ᱥᱟᱱᱟᱢ ᱠᱚ ᱤᱱᱛᱮᱡᱟᱨ ᱨᱮ ᱛᱟᱦᱮᱱ ᱠᱚ ᱛᱟᱵᱚᱱ ᱯᱮ᱾ ᱡᱚᱛᱚ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾